ᱱᱚᱣᱟ ᱵᱚᱱ ᱚᱨᱟᱢ ᱟᱠᱟᱫ᱾ ᱱᱚᱣᱟ ᱜᱟᱞᱢᱟᱨᱟᱣ ᱨᱮ ᱡᱟᱦᱟᱸᱭ ᱠᱚ ᱢᱮᱱᱟᱜ ᱛᱟᱦᱮᱱ ᱠᱟᱱᱟ ᱠᱚ, ᱪᱟᱪᱟᱞᱟᱣᱤᱡ ᱞᱮᱠᱟᱛᱮ ᱥᱟᱨ ᱥᱟᱹᱜᱩᱱ ᱯᱚᱛᱨᱤᱠᱟ ᱨᱮᱱ ᱮᱰᱤᱴᱟᱨ ᱥᱟᱯᱲᱟᱣᱤᱡ, ᱜᱟᱞᱚᱪᱤᱭᱟᱹ ᱞᱮᱠᱟᱛᱮ ᱟᱵᱚᱨᱮᱱ ᱩᱠᱤᱞ ᱵᱟᱹᱵᱩ ᱦᱮᱱᱟᱭᱟ ᱥᱟᱦᱮᱵᱽ ᱨᱟᱢ ᱢᱟᱱᱰᱤ, ᱞᱚᱵᱟᱱ ᱦᱟᱸᱥᱫᱟ ᱟᱨ ᱡᱳᱥᱱᱟ ᱥᱚᱨᱮᱱ᱾ ᱛᱚᱵᱮ ᱛᱮᱦᱮᱧᱟᱜ ᱡᱟᱦᱟᱸ ᱜᱟᱞᱢᱟᱨᱟᱣ, ᱚᱱᱟ ᱫᱚ ᱮᱛᱚᱦᱚᱵ ᱞᱟᱹᱜᱤᱫᱚᱜ ᱠᱟᱱᱟ᱾ ᱚᱱᱟ ᱢᱟᱲᱟᱝ ᱨᱮ ᱢᱤᱫ ᱵᱟᱨ ᱡᱟᱦᱟᱸ ᱠᱚᱫᱚ ᱵᱟᱰᱟᱭ ᱛᱮᱱᱟᱜ, ᱚᱱᱟ ᱠᱚ ᱞᱟᱹᱭ ᱠᱟᱛᱮᱫ ᱜᱮ ᱤᱧ ᱫᱚᱧ ᱚᱪᱚᱜ ᱛᱟᱵᱚᱱᱟ᱾ ᱟᱯᱮ ᱠᱚᱯᱮ ᱜᱟᱞᱢᱟᱨᱟᱣ ᱛᱟᱵᱚᱱᱟ᱾ ᱡᱟᱦᱟᱸ ᱛᱤᱱ ᱚᱠᱛᱮ ᱨᱮ ᱟᱵᱚ ᱵᱚᱱ ᱨᱚᱲᱮᱫ ᱠᱟᱱᱟ, ᱩᱱ ᱡᱚᱠᱷᱟᱡ ᱟᱵᱚᱣᱟᱜ ᱵᱷᱤᱰᱤᱭᱳ ᱠᱮᱢᱮᱨᱟ ᱫᱚ ᱪᱟᱹᱞᱩ ᱛᱟᱦᱮᱱᱟ, ᱟᱨ ᱮᱠᱮᱱ ᱨᱚᱲ ᱜᱷᱟᱹᱲᱤᱡ ᱜᱮ ᱢᱟᱭᱠᱨᱳᱯᱷᱳᱱ ᱵᱚᱱ ᱚᱱ ᱠᱟᱜ ᱢᱟ, ᱪᱮᱫᱟᱜ ᱡᱮ ᱡᱟᱦᱟᱸ ᱨᱮᱠᱚᱨᱰᱚᱜᱼᱟ, ᱩᱱ ᱡᱚᱠᱷᱟᱡ ᱮᱴᱠᱮᱴᱚᱬᱮ ᱦᱩᱭ ᱫᱟᱲᱮᱭᱟᱜᱼᱟ, ᱥᱟᱣᱩᱱᱰ ᱮᱠᱴᱩ ᱮᱴᱠᱮᱴᱚᱬᱮ ᱦᱩᱭ ᱫᱟᱲᱮᱭᱟᱜᱼᱟ᱾ ᱚᱱᱟ ᱤᱭᱟᱹᱛᱮ ᱵᱟᱵᱚᱱ ᱨᱚᱲ ᱜᱷᱟᱹᱲᱤᱡ ᱫᱚ ᱢᱤᱭᱩᱴ ᱠᱟᱜ ᱢᱟᱵᱚᱱ᱾ ᱟᱥᱚᱜ ᱠᱟᱹᱱᱟᱹᱧ ᱡᱚᱛᱚ ᱦᱚᱲ ᱜᱮ, ᱱᱚᱣᱟ ᱫᱚ ᱮᱠᱮᱱ ᱫᱤᱥᱟᱹ ᱫᱚᱦᱲᱟ ᱦᱩᱭᱱᱟ, ᱡᱚᱛᱚ ᱦᱚᱲ ᱜᱮᱵᱚᱱ ᱵᱟᱰᱟᱭ ᱜᱮᱭᱟ, ᱮᱱᱛᱮ ᱨᱮᱦᱚᱸ ᱞᱟᱹᱭ ᱦᱩᱭᱱᱟ᱾ ᱛᱚᱵᱮ ᱛᱮᱦᱮᱧᱟᱜ ᱜᱟᱞᱢᱟᱨᱟᱣ ᱡᱟᱦᱟᱸ ᱫᱚᱦᱚ ᱟᱠᱟᱱᱟ, ᱚᱱᱟ ᱮᱛᱚᱦᱚᱵ ᱞᱟᱹᱜᱤᱫ ᱮᱰᱤᱴᱟᱨ ᱜᱚᱢᱠᱮᱧ ᱢᱮᱛᱟᱣᱟᱭᱟ, ᱢᱟ ᱮᱦᱚᱵ ᱛᱟᱵᱚᱱ ᱢᱮ ᱜᱟᱞᱢᱟᱨᱟᱣ ᱫᱚ᱾ ᱥᱟᱱᱟᱢ ᱠᱚ ᱥᱟᱹᱜᱩᱱ ᱫᱟᱨᱟᱢ ᱵᱟᱲᱟᱭ ᱦᱚᱪᱚ ᱦᱩᱭᱩᱜ ᱠᱟᱱᱟ᱾ ᱛᱮᱦᱮᱧ ᱫᱚ 21ᱥᱮ ᱡᱩᱞᱟᱭ ᱠᱟᱱᱟ᱾ ᱛᱮᱦᱮᱧ ᱫᱚ ᱢᱤᱫᱴᱟᱝ ᱱᱟᱜᱟᱢᱟᱱᱟᱜ ᱫᱤᱱ ᱠᱟᱱᱟ ᱟᱵᱚ ᱴᱷᱮᱱ᱾ ᱚᱱᱟ ᱱᱟᱜᱟᱢᱟᱱᱟᱜ ᱫᱤᱱ ᱵᱟᱵᱚᱫ ᱛᱮᱜᱮ ᱛᱮᱦᱮᱧ ᱵᱚᱱ ᱜᱟᱞᱢᱟᱨᱟᱣᱟ᱾ ᱪᱮᱫᱟᱜ ᱱᱟᱜᱟᱢᱟᱱᱟᱜ, ᱫᱷᱟᱹᱨᱛᱤ ᱫᱤᱥᱚᱢ ᱨᱮ ᱪᱮᱫᱟᱜ ᱱᱟᱜᱟᱢ ᱟᱱᱟᱜ ᱴᱷᱟᱶ ᱨᱮ ᱥᱮᱴᱮᱨ ᱟᱠᱟᱫᱟᱭ, ᱟᱨ ᱟᱵᱚ ᱴᱷᱮᱱ ᱜᱮ ᱵᱟᱝ ᱪᱮᱫᱟᱜ ᱱᱟᱜᱟᱢ ᱟᱱᱟᱜ, ᱱᱚᱝᱠᱟᱱᱟᱜ ᱢᱤᱫᱴᱟᱝ ᱜᱟᱞᱢᱟᱨᱟᱣ ᱟᱠᱷᱲᱟ ᱵᱚᱱ ᱥᱟᱹᱛ ᱫᱟᱵᱚᱱ᱾ ᱱᱤᱛ ᱦᱚᱸ ᱟᱹᱣᱨᱤ ᱮᱦᱚᱵᱚᱜᱼᱟ, ᱱᱚᱣᱟ ᱫᱚ ᱴᱨᱟᱭᱟᱞ ᱪᱟᱞᱟᱜ ᱠᱟᱱᱟ᱾ ᱡᱟᱦᱟᱸ ᱫᱚ ᱦᱩᱭᱩᱜ ᱠᱟᱱᱟ ᱢᱤᱫᱴᱟᱝ ᱟᱫᱷ ᱜᱷᱚᱱᱴᱟ 45 ᱢᱤᱱᱤᱴ ᱨᱮ ᱢᱤᱫᱴᱟᱝ ᱵᱚᱱ ᱠᱚᱨᱟᱣᱟ, ᱚᱱᱟ ᱫᱚ ᱨᱮᱠᱚᱨᱰᱤᱝ ᱦᱩᱭᱩᱜᱼᱟ ᱱᱤᱛ ᱫᱚ, ᱛᱟᱨᱯᱚᱨᱮ ᱚᱱᱟ ᱥᱟᱹᱛ ᱠᱟᱛᱮ ᱜᱮ ᱟᱯᱞᱳᱰ ᱦᱩᱭᱩᱜᱼᱟ᱾ ᱚᱱᱟ ᱞᱮᱠᱟᱛᱮ ᱟᱵᱚ ᱵᱚᱱ ᱜᱟᱞᱢᱟᱨᱟᱣᱟ ᱡᱮ ᱱᱤᱛ ᱫᱚ ᱦᱟᱱᱮ ᱠᱟᱣᱩᱱᱴᱤᱝ ᱪᱟᱞᱟᱜ ᱠᱟᱱ ᱜᱮᱭᱟ, ᱚᱱᱟ ᱢᱩᱦᱩᱨᱛᱚ ᱨᱮ ᱟᱵᱚ ᱫᱚ ᱢᱤᱫᱴᱟᱝ ᱡᱤᱛᱠᱟᱹᱨ ᱞᱮᱠᱟᱱ ᱚᱵᱚᱥᱛᱷᱟ ᱨᱮ ᱢᱮᱱᱟᱜ ᱟᱠᱟᱫᱮᱭᱟ ᱱᱤᱛ ᱫᱚ ᱫᱨᱚᱯᱚᱫᱤ ᱢᱩᱨᱢᱩ, ᱚᱱᱟ ᱵᱟᱵᱚᱛ ᱵᱚᱱ ᱜᱟᱞᱢᱟᱨᱟᱣᱟ, ᱟᱵᱚ ᱟᱹᱭᱠᱟᱹᱣ ᱮᱵᱚᱝ ᱩᱱᱤ ᱫᱟᱲᱮ ᱞᱮᱱ ᱠᱷᱟᱱ ᱪᱮᱫ ᱦᱩᱭᱩᱜ ᱛᱟᱵᱚᱱᱟ, ᱟᱨ ᱟᱵᱚ ᱯᱟᱹᱨᱥᱤ ᱥᱟᱶᱦᱮᱫ ᱟᱹᱱ ᱟᱹᱨᱤ ᱥᱮᱫ ᱞᱮᱠᱟᱛᱮ ᱪᱮᱫ ᱠᱚ ᱩᱯᱚᱠᱟᱨ ᱦᱩᱭ ᱫᱟᱲᱮᱭᱟ ᱛᱟᱵᱚᱱᱟ, ᱱᱚᱣᱟ ᱵᱟᱵᱚᱛ ᱵᱚᱱ ᱜᱟᱞᱢᱟᱨᱟᱣ ᱟᱵᱚᱱ᱾ ᱴᱷᱤᱠ ᱜᱮᱭᱟ, ᱢᱟ ᱛᱟᱦᱚᱞᱮ ᱠᱷᱟᱱ ᱟᱫᱚ ᱵᱚᱱ ᱮᱦᱚᱵᱟ ᱥᱟᱹᱨᱤ ᱥᱟᱹᱨᱤ ᱜᱮ᱾ ᱛᱮᱦᱮᱧ ᱫᱚ 21ᱥᱮ ᱡᱩᱞᱟᱭ 2022 ᱛᱟᱹᱨᱤᱠᱷ, ᱱᱚᱝᱠᱟᱱ ᱢᱤᱫᱴᱟᱝ ᱥᱟᱹᱜᱩᱱᱟᱱ ᱥᱤᱸᱜᱟᱹᱲ ᱟᱠᱷᱲᱟ ᱨᱮᱵᱚᱱ ᱧᱟᱯᱟᱢ ᱟᱠᱟᱱᱟ ᱵᱚᱱ᱾ ᱮᱠᱷᱮᱱ ᱥᱟᱹᱜᱩᱱ ᱥᱩᱢᱩᱝ ᱫᱚ ᱵᱟᱝ, ᱛᱮᱦᱮᱧ ᱫᱚ ᱱᱟᱜᱟᱢ ᱟᱱᱟᱜ ᱢᱤᱫ ᱢᱟᱦᱟ ᱠᱟᱱᱟ᱾ ᱪᱮᱫᱟᱜ ᱵᱟᱝ ᱥᱮ ᱛᱤᱦᱤᱧ ᱫᱤᱱ ᱨᱮᱜᱮ ᱢᱤᱫᱴᱟᱝ ᱟᱹᱰᱤ ᱥᱟᱹᱜᱩᱱᱟᱱ ᱠᱟᱹᱢᱤ ᱦᱩᱭᱩᱜ ᱠᱟᱱᱟ᱾ ᱵᱷᱟᱨᱚᱛ ᱫᱤᱥᱚᱢ ᱨᱮᱱᱟᱜ ᱡᱟᱦᱟᱸ ᱨᱟᱥᱴᱨᱚᱯᱚᱛᱤ ᱵᱟᱪᱷᱱᱟᱣ ᱦᱩᱭ ᱠᱟᱱᱟ, ᱚᱱᱟ ᱨᱮᱱᱟᱜ ᱜᱮ ᱛᱤᱦᱤᱧ ᱫᱚ ᱚᱨᱡᱚ ᱥᱮ ᱚᱱᱟ ᱨᱮᱱᱟᱜ ᱠᱟᱣᱩᱱᱴᱤᱝ ᱦᱩᱭᱩᱜ ᱠᱟᱱᱟ᱾ ᱟᱨ ᱱᱤᱛ ᱫᱷᱟᱹᱨᱤᱡ ᱡᱟᱦᱟᱸ ᱠᱟᱣᱩᱱᱴᱤᱝ ᱦᱩᱭ ᱠᱟᱱᱟ, ᱚᱱᱟ ᱠᱟᱣᱩᱱᱴᱤᱝ ᱪᱟᱞᱟᱜ ᱠᱟᱱᱟ, ᱚᱱᱟ ᱨᱮ ᱧᱮᱞ ᱦᱩᱭ ᱠᱟᱱᱟ ᱡᱮ ᱟᱵᱚ ᱜᱟᱛᱟᱠ ᱨᱮᱱ, ᱟᱹᱫᱤᱵᱟᱹᱥᱤ ᱜᱟᱛᱟᱠ ᱨᱮᱱ, ᱥᱟᱱᱛᱟᱲ ᱜᱟᱛᱟᱠ ᱨᱮᱱ ᱟᱵᱚᱨᱮᱱ ᱢᱤᱫᱴᱟᱝ ᱜᱚᱜᱚ ᱥᱮ ᱛᱤᱨᱞᱟᱹ ᱦᱚᱯᱚᱱ ᱫᱨᱚᱯᱚᱫᱤ ᱢᱩᱨᱢᱩ, ᱩᱱᱤ ᱚᱱᱟᱨᱮ ᱥᱮᱞᱮᱫ ᱟᱠᱟᱱᱟ᱾ ᱚᱱᱟ ᱨᱟᱹᱥᱠᱟᱹ ᱱᱤᱛ ᱫᱚ ᱯᱚᱱᱚᱛ ᱯᱚᱱᱚᱛ, ᱟᱛᱳ ᱰᱤᱦᱟᱹᱛ ᱠᱷᱚᱱ ᱵᱷᱟᱨᱚᱛ ᱫᱤᱥᱚᱢ ᱵᱟᱦᱨᱮ ᱥᱮᱫ ᱦᱚᱸ ᱥᱚᱦᱚᱨ ᱥᱮᱴᱮᱨ ᱟᱠᱟᱱ᱾ ᱱᱚᱣᱟ ᱵᱟᱵᱚᱛ ᱵᱚᱱ ᱜᱟᱞᱢᱟᱨᱟᱣᱟ᱾ ᱛᱤᱦᱤᱧ ᱫᱚ ᱟᱵᱚ ᱠᱚ ᱛᱟᱞᱟᱨᱮ ᱢᱤᱫᱴᱟᱝ ᱨᱟᱹᱥᱠᱟᱹ ᱨᱮᱱᱟᱜ ᱫᱤᱱ, ᱢᱤᱫᱴᱟᱝ ᱜᱚᱨᱚᱵ ᱟᱱᱟᱜ ᱫᱤᱱ, ᱱᱚᱝᱠᱟᱱ ᱢᱤᱫᱴᱟᱝ ᱫᱤᱱ ᱨᱮᱵᱚᱱ ᱟᱵᱚ ᱵᱚᱱ ᱥᱮᱴᱮᱨ ᱟᱠᱟᱱᱟ ᱵᱚᱱ, ᱥᱮᱞᱮᱫ ᱟᱠᱟᱱᱟ ᱵᱚᱱ, ᱜᱟᱞᱢᱟᱨᱟᱣ ᱵᱚᱱ᱾ ᱱᱚᱣᱟ ᱜᱟᱞᱢᱟᱨᱟᱣ ᱟᱠᱷᱲᱟ ᱨᱮ ᱛᱤᱦᱤᱧ ᱵᱚᱱ ᱧᱟᱢ ᱟᱠᱟᱫ ᱠᱚᱣᱟ ᱡᱟᱦᱟᱸᱭ ᱠᱚᱵᱚ ᱜᱟᱞᱢᱟᱨᱟᱣ ᱛᱟᱵᱚᱱᱟ, ᱩᱱᱤ ᱫᱚ ᱞᱚᱵᱟᱱ ᱦᱟᱸᱥᱫᱟ ᱢᱮᱱᱟᱭ ᱛᱟᱵᱚᱱᱟ᱾ ᱩᱱᱤ ᱫᱚ ᱦᱩᱭᱩᱜ ᱠᱟᱱᱟ ᱫᱤᱥᱚᱢ ᱟᱹᱫᱤᱵᱟᱹᱥᱤ ᱥᱩᱥᱟᱹᱨ ᱜᱟᱶᱛᱟ ᱨᱮᱱ ᱥᱚᱵᱷᱟᱯᱚᱛᱤ ᱠᱟᱱᱟᱭ᱾ ᱟᱨ ᱵᱚᱱ ᱧᱟᱢ ᱟᱠᱟᱫᱮᱭᱟ ᱢᱤᱫᱴᱟᱝ ᱮᱰᱵᱷᱳᱠᱮᱴ ᱥᱟᱦᱮᱵᱽᱨᱟᱢ ᱢᱟᱱᱰᱤ ᱜᱚᱢᱠᱮ ᱥᱮ ᱩᱠᱤᱞ ᱵᱟᱹᱵᱩ ᱠᱟᱱ ᱛᱟᱵᱚᱱᱟᱭ᱾ ᱟᱨ ᱢᱤᱫ ᱫᱷᱟᱣ ᱟᱨ ᱢᱤᱫ ᱵᱚᱱ ᱧᱟᱢ ᱠᱟᱫᱮᱭᱟ ᱢᱤᱫᱴᱟᱝ ᱜᱟᱹᱠᱷᱩᱲᱤᱭᱟᱹ ᱚᱱᱚᱞᱤᱭᱟᱹ, ᱛᱤᱨᱞᱟᱹ ᱚᱱᱚᱞᱤᱭᱟᱹ, ᱡᱳᱥᱱᱟ ᱥᱚᱨᱮᱱ, ᱱᱩᱠᱩ ᱠᱚ ᱛᱮᱦᱮᱧᱟᱜ ᱱᱚᱣᱟ ᱵᱟᱵᱚᱛ ᱛᱮᱠᱚ ᱜᱟᱞᱢᱟᱨᱟᱣ ᱟᱠᱚ᱾ ᱱᱩᱠᱩ ᱠᱚᱵᱚ ᱥᱟᱱᱟᱢ ᱠᱚᱜᱮ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱥᱟᱹᱜᱩᱱ ᱫᱟᱨᱟᱢ ᱵᱟᱲᱟᱭ ᱦᱚᱪᱚ ᱦᱩᱭᱩᱜ ᱠᱟᱱᱟ᱾ ᱛᱮᱦᱮᱧ ᱢᱤᱫᱴᱟᱝ ᱨᱟᱹᱥᱠᱟᱹ ᱨᱮᱱᱟᱜ ᱫᱤᱱ, ᱛᱮᱦᱮᱧ ᱢᱤᱫᱴᱟᱝ ᱜᱚᱨᱚᱵᱟᱱᱟᱜ ᱫᱤᱱ, ᱥᱟᱱᱛᱟᱲ ᱦᱚᱯᱚᱱ, ᱟᱹᱫᱤᱵᱟᱹᱥᱤ ᱦᱚᱯᱚᱱ ᱦᱩᱭ ᱠᱟᱛᱮ ᱛᱮᱦᱮᱧ ᱱᱟᱜᱟᱢᱟᱱᱟᱜ ᱢᱤᱫᱴᱟᱝ ᱚᱠᱛᱚ ᱨᱮ ᱟᱵᱚ ᱵᱚᱱ ᱧᱟᱯᱟᱢ ᱟᱠᱟᱱᱟ ᱵᱚᱱ, ᱥᱮᱞᱮᱫ ᱟᱠᱟᱱᱟ ᱵᱚᱱ, ᱥᱮᱴᱮᱨ ᱟᱠᱟᱱᱟ ᱵᱚᱱ᱾ ᱟᱫᱚ ᱱᱚᱣᱟ ᱵᱟᱵᱚᱛ ᱜᱮᱵᱚᱱ ᱜᱟᱞᱢᱟᱨᱟᱣ ᱟᱵᱚᱱ᱾ ᱟᱫᱚ ᱚᱱᱟ ᱞᱮᱠᱟᱛᱮ ᱡᱮ ᱞᱚᱵᱟᱱ ᱦᱟᱸᱥᱫᱟ ᱵᱚᱱ ᱧᱟᱢ ᱟᱠᱟᱫᱮᱭᱟ᱾ ᱞᱚᱵᱟᱱ ᱵᱟᱹᱵᱩ, ᱱᱚᱜᱼᱚᱭ ᱛᱤᱦᱤᱧ ᱢᱤᱫᱴᱟᱝ ᱱᱟᱜᱟᱢᱟᱱᱟᱜ, ᱢᱤᱫᱴᱟᱝ ᱨᱟᱹᱥᱠᱟᱹᱣᱟᱱᱟᱜ ᱫᱤᱱ, ᱱᱚᱣᱟ ᱫᱤᱱ ᱨᱮ ᱟᱢ ᱚᱠᱟ ᱞᱮᱠᱟᱢ ᱟᱹᱭᱠᱟᱹᱣᱮᱫ ᱛᱟᱵᱚᱱᱟ? ᱚᱱᱟ ᱥᱟᱶᱛᱮ ᱚᱱᱟ ᱢᱟᱲᱟᱝ ᱟᱢᱛᱮ ᱠᱟᱹᱴᱤᱡ ᱟᱢᱟᱜ ᱩᱯᱨᱩᱢ ᱞᱟᱹᱭ ᱞᱟᱦᱟᱭ ᱛᱟᱢ, ᱚᱱᱟ ᱯᱚᱨᱮ ᱟᱢᱟᱜ ᱟᱹᱭᱠᱟᱹᱣ ᱥᱚᱫᱚᱨ ᱛᱟᱵᱚᱱᱟ᱾ ᱦᱮᱸ, ᱡᱚᱦᱟᱨ ᱜᱮ᱾ ᱛᱮᱦᱮᱧ ᱦᱩᱭᱩᱜ ᱠᱟᱱᱟ ᱥᱟᱨ ᱥᱟᱹᱜᱩᱱ, ᱡᱟᱦᱟᱸ ᱥᱟᱶᱛᱟᱞᱤ ᱱᱤᱭᱩᱡᱽ, ᱱᱚᱣᱟ ᱨᱮᱵᱚᱱ ᱥᱮᱞᱮᱫ ᱟᱠᱟᱱᱟ ᱥᱟᱱᱟᱢ ᱠᱚᱜᱮ, ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱥᱟᱱᱟᱢ ᱠᱚᱜᱮ ᱡᱚᱦᱟᱨ᱾ ᱤᱧ ᱫᱚ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱝᱜᱚ ᱯᱚᱱᱚᱛ ᱨᱮᱱ ᱥᱚᱵᱷᱟᱯᱚᱛᱤ, ᱧᱩᱛᱩᱢ ᱫᱚ ᱞᱚᱵᱟᱱ ᱦᱟᱸᱥᱫᱟ᱾ ᱟᱫᱚ ᱛᱮᱦᱮᱧ ᱦᱩᱭᱩᱜ ᱠᱟᱱᱟ ᱡᱟᱦᱟᱸ ᱥᱟᱛᱟᱢ ᱤᱫᱤ ᱠᱟᱛᱮ ᱛᱮᱦᱮᱧᱟᱜ ᱟᱵᱚᱣᱟᱜ ᱱᱚᱣᱟ ᱜᱟᱞᱚᱪ, ᱛᱮᱦᱮᱧ ᱫᱤᱱ ᱫᱚ 2021, 2022, 21ᱥᱮ ᱡᱩᱞᱟᱭ, ᱱᱮᱜᱼᱮ ᱱᱤᱭᱟᱹ ᱛᱟᱹᱨᱤᱠᱷ ᱫᱚ ᱥᱟᱱᱛᱟᱲ ᱟᱹᱫᱤᱵᱟᱹᱥᱤ ᱠᱚᱴᱷᱮᱱ ᱟᱹᱰᱤ ᱥᱚᱨᱚᱱᱤᱭᱚ ᱫᱤᱱ ᱞᱮᱠᱟ ᱛᱮᱜᱮ ᱱᱚᱣᱟ ᱫᱚ ᱢᱚᱱᱮ ᱦᱩᱭᱩᱜ ᱠᱟᱱᱟ᱾ ᱪᱮᱫᱟᱜ ᱵᱟᱝᱢᱟ ᱛᱮᱦᱮᱧ ᱦᱩᱭᱩᱜ ᱠᱟᱱᱟ ᱫᱤᱥᱚᱢ ᱥᱟᱹᱫᱷᱤᱱ ᱟᱠᱟᱱᱟ ᱯᱨᱟᱭ 75 ᱵᱚᱪᱷᱚᱨ᱾ ᱟᱫᱚ ᱱᱚᱣᱟ ᱵᱷᱟᱨᱚᱛ ᱫᱤᱥᱚᱢ ᱨᱮ ᱢᱤᱫ ᱱᱚᱢᱵᱚᱨ ᱱᱟᱜᱚᱨᱤᱠ ᱦᱤᱥᱟᱹᱵ ᱛᱮ ᱟᱵᱚ ᱥᱟᱱᱛᱟᱲ ᱩᱯᱨᱩᱢ ᱵᱚᱱ ᱮᱢ ᱫᱟᱲᱮᱭᱟᱜᱼᱟ, ᱚᱱᱠᱟᱱ ᱢᱟᱹᱱ ᱢᱟᱹᱪᱤ ᱵᱚᱱ ᱧᱟᱢ ᱫᱟᱲᱮᱭᱟᱜᱼᱟ᱾ ᱱᱚᱣᱟ ᱢᱤᱫ ᱥᱮᱨᱢᱟ ᱢᱟᱲᱟᱝ ᱦᱚᱸ ᱟᱵᱚᱣᱟᱜ ᱠᱩᱠᱢᱩ ᱨᱮᱫᱚ ᱵᱟᱝ ᱛᱟᱦᱮᱸ ᱠᱟᱱᱟ᱾ ᱟᱫᱚ ᱛᱮᱦᱮᱧ ᱫᱨᱳᱯᱚᱫᱤ ᱢᱩᱨᱢᱩ, ᱚᱱᱟ ᱰᱟᱦᱟᱨ ᱛᱮᱜᱮᱭ ᱢᱚᱦᱰᱟ ᱟᱠᱟᱱᱟ᱾ ᱛᱮᱦᱮᱧ ᱡᱟᱦᱟᱸ ᱨᱟᱥᱴᱨᱚᱯᱚᱛᱤ ᱱᱤᱨᱵᱟᱪᱚᱱ, ᱱᱚᱜᱼᱚ ᱱᱚᱣᱟ ᱱᱤᱨᱵᱟᱪᱚᱱ ᱨᱮ ᱤᱧ ᱫᱩᱧ ᱟᱥᱚᱜ ᱠᱟᱱᱟ ᱡᱮ ᱫᱨᱚᱯᱚᱫᱤ ᱢᱩᱨᱢᱩ ᱜᱮ ᱟᱵᱚᱨᱮᱱ ᱵᱷᱟᱨᱚᱛ ᱫᱤᱥᱚᱢ ᱨᱮᱱ ᱨᱟᱥᱴᱨᱚᱯᱚᱛᱤ ᱫᱚᱭ ᱱᱤᱨᱵᱟᱪᱤᱛᱚᱜᱼᱟ᱾ ᱟᱫᱚ ᱵᱳᱜᱮ ᱵᱟᱹᱲᱤᱡ ᱤᱫᱤ ᱠᱟᱛᱮ ᱯᱚᱨᱚᱥᱯᱚᱨ ᱵᱚᱱ ᱜᱟᱞᱢᱟᱨᱟᱣᱟ᱾ ᱛᱚ ᱚᱱᱟ ᱯᱟᱹᱭᱞᱟᱹ ᱜᱟᱞᱢᱟᱨᱟᱣ ᱨᱮ ᱡᱟᱦᱟᱸ ᱠᱟᱛᱷᱟ ᱤᱧᱤᱧ ᱞᱟᱹᱭ ᱥᱚᱫᱚᱨ ᱫᱟ, ᱱᱤᱭᱟᱹ ᱢᱟᱲᱟᱝ ᱨᱮ ᱟᱹᱰᱤ ᱜᱚᱴᱟᱝ ᱨᱟᱥᱴᱨᱚᱯᱚᱛᱤ ᱱᱤᱨᱵᱟᱪᱚᱱ ᱦᱩᱭ ᱠᱟᱱᱟ, ᱯᱨᱟᱭ 14ᱴᱤ ᱨᱟᱥᱴᱨᱚᱯᱚᱛᱤ ᱱᱤᱨᱵᱟᱪᱚᱱ ᱦᱩᱭ ᱠᱟᱱᱟ᱾ ᱦᱮᱸ ᱞᱚᱵᱟᱱ ᱫᱟ, ᱚᱱᱟ ᱫᱚ ᱦᱟᱸᱜ ᱛᱟᱭᱚᱢ ᱛᱮᱵᱚᱱ ᱜᱟᱞᱢᱟᱨᱟᱣᱟ᱾ ᱛᱟᱦᱚᱞᱮ ᱠᱷᱟᱱ ᱱᱚᱜᱼᱚ ᱱᱚᱝᱠᱟᱱ ᱡᱟᱦᱟᱸᱭ ᱨᱟᱥᱴᱨᱚᱯᱚᱛᱤ ᱦᱩᱭ ᱞᱟᱹᱜᱤᱫᱚᱜ ᱠᱟᱱ ᱛᱟᱵᱚᱱᱟ, ᱱᱚᱣᱟ ᱛᱮᱫᱚ ᱟᱹᱰᱤ ᱨᱟᱹᱥᱠᱟᱹ ᱜᱚᱨᱚᱵᱽ ᱵᱚᱱ ᱟᱹᱭᱠᱟᱹᱣᱮᱫᱼᱟ, ᱛᱟᱭ ᱛᱚ? ᱦᱮᱸ, ᱦᱮᱸ᱾ ᱦᱮᱸ, ᱴᱷᱤᱠ ᱜᱮᱭᱟ, ᱚᱱᱟ ᱦᱟᱸᱜ ᱟᱨᱦᱚᱸ ᱛᱟᱭᱚᱢ ᱫᱟᱨᱟᱢ ᱠᱩᱠᱞᱤ ᱨᱮᱵᱚᱱ ᱦᱤᱡᱩᱜᱼᱟ᱾ ᱟᱫᱚ ᱩᱯᱨᱩᱢ ᱞᱮᱱ ᱜᱮᱵᱚᱱ᱾ ᱦᱮᱱᱟᱭᱟ ᱢᱟᱹᱭ ᱡᱳᱥᱱᱟ ᱥᱚᱨᱮᱱ᱾ ᱩᱱᱤ ᱡᱳᱥᱱᱟ ᱥᱚᱨᱮᱱ ᱠᱟᱹᱴᱤᱡ ᱥᱚᱫᱚᱨᱚᱜ ᱞᱟᱹᱜᱤᱫ ᱢᱮᱱ ᱦᱩᱭᱩᱜ ᱠᱟᱱᱟ᱾ ᱡᱳᱥᱱᱟ ᱥᱚᱨᱮᱱ ᱢᱟᱹᱭ, ᱢᱟ ᱟᱢ ᱠᱟᱹᱴᱤᱡ ᱥᱟᱹᱜᱩᱱ ᱫᱟᱨᱟᱢ ᱵᱟᱰᱟᱭ ᱦᱚᱪᱚ ᱦᱩᱭᱩᱜ ᱠᱟᱱᱟ᱾ ᱟᱢ ᱫᱚ ᱥᱟᱨ ᱥᱟᱹᱜᱩᱱ ᱜᱷᱟᱨᱚᱸᱡᱽ ᱨᱮᱱ ᱠᱟᱱ ᱜᱮᱛᱟᱵᱚᱱᱟᱢ᱾ ᱢᱟᱹᱭ, ᱱᱚᱜᱼᱚᱭ ᱢᱤᱫᱴᱟᱝ ᱟᱵᱚ ᱵᱷᱟᱨᱚᱛ ᱫᱤᱥᱚᱢ ᱨᱮᱱ ᱟᱵᱚ ᱟᱹᱫᱤᱵᱟᱹᱥᱤ ᱥᱟᱱᱛᱟᱲ ᱛᱤᱨᱞᱟᱹ ᱱᱤᱛ ᱫᱚ ᱦᱩᱭᱩᱜ ᱠᱟᱱᱟ ᱵᱷᱟᱨᱚᱛ ᱫᱤᱥᱚᱢ ᱨᱮᱱᱟᱜ ᱨᱟᱥᱴᱨᱚᱯᱚᱛᱤ ᱦᱩᱫᱟᱹ ᱨᱮᱭ ᱫᱩᱲᱩᱵ ᱞᱟᱹᱜᱤᱫᱚᱜ ᱠᱟᱱ ᱛᱟᱵᱚᱱᱟ, ᱚᱱᱟ ᱨᱮᱱᱟᱜ ᱥᱚᱢᱵᱷᱚᱵᱚᱱᱟ ᱟᱹᱰᱤ ᱡᱟᱹᱥᱛᱤ ᱜᱮ᱾ ᱱᱚᱝᱠᱟᱱ ᱢᱤᱫᱴᱟᱝ ᱥᱟᱹᱜᱩᱱᱟᱱ ᱚᱠᱛᱚ ᱨᱮ ᱟᱵᱚ ᱵᱚᱱ ᱧᱟᱯᱟᱢ ᱟᱠᱟᱱᱟ ᱵᱚᱱ᱾ ᱢᱤᱫᱴᱟᱝ ᱛᱤᱨᱞᱟᱹ ᱦᱩᱭ ᱠᱟᱛᱮ, ᱢᱤᱫᱴᱟᱝ ᱚᱱᱚᱞᱤᱭᱟᱹ ᱦᱩᱭ ᱠᱟᱛᱮ, ᱟᱢ ᱟᱢᱟᱜ ᱟᱹᱭᱠᱟᱹᱣ ᱥᱚᱫᱚᱨ ᱛᱟᱵᱚᱱᱟ, ᱚᱠᱟ ᱞᱮᱠᱟᱢ ᱟᱹᱭᱠᱟᱹᱣ ᱮᱫᱟ ᱱᱤᱛᱚᱜ? ᱥᱟᱱᱟᱢ ᱠᱚ ᱥᱟᱹᱜᱩᱱ ᱡᱚᱦᱟᱨ᱾ ᱟᱨ ᱡᱟᱦᱟᱸᱭ ᱟᱠᱷᱲᱟ ᱪᱟᱪᱟᱞᱤᱡ ᱢᱟᱱᱚᱛᱟᱱ ᱢᱚᱞᱤᱱᱫᱚ ᱫᱟᱫᱟ, ᱟᱢ ᱦᱚᱸ ᱤᱧᱟᱹᱝ ᱡᱚᱦᱟᱨ᱾ ᱱᱚᱰᱮ ᱡᱟᱦᱟᱸᱭ ᱠᱚ ᱥᱚᱦᱚᱨ ᱥᱮᱴᱮᱨ ᱟᱠᱟᱱᱟ, ᱥᱟᱦᱮᱵᱽᱨᱟᱢ ᱢᱟᱱᱰᱤ ᱜᱚᱢᱠᱮ ᱟᱨ ᱞᱚᱵᱟᱱ ᱜᱚᱢᱠᱮ, ᱢᱟᱱᱚᱛᱟᱱ ᱞᱚᱵᱟᱱ ᱜᱚᱢᱠᱮ ᱢᱟᱦᱟᱥᱚᱭ, ᱥᱟᱱᱟᱢ ᱠᱚ ᱤᱧ ᱯᱟᱦᱴᱟ ᱠᱷᱚᱱ ᱥᱟᱹᱜᱩᱱ ᱡᱚᱦᱟᱨ ᱟᱨ ᱥᱟᱹᱜᱩᱱ ᱧᱩᱦᱩᱢ ᱨᱮᱱᱟᱜ ᱡᱟᱦᱟᱸ ᱥᱟᱨᱦᱟᱣ ᱥᱟᱱᱟᱢᱟᱜ ᱪᱟᱞ ᱠᱟᱛᱮ᱾ ᱥᱟᱣᱩᱱᱰ ᱵᱟᱝ ᱟᱸᱡᱚᱢᱚᱜ ᱠᱟᱱᱟ᱾ ᱫᱟᱫᱟ, ᱱᱤᱛᱚᱜ ᱟᱸᱡᱚᱢᱚᱜ ᱠᱟᱱᱟ? ᱦᱮᱸ, ᱱᱤᱛ ᱫᱚ ᱟᱸᱡᱚᱢᱚᱜ ᱠᱟᱱᱟ, ᱢᱟ ᱞᱟᱹᱭ ᱢᱮ᱾ ᱦᱮᱸ, ᱦᱮᱸ᱾ ᱥᱟᱱᱟᱢ ᱠᱚ ᱤᱧ ᱛᱚᱨᱚᱯ ᱠᱷᱚᱱ ᱡᱚᱦᱟᱨ ᱪᱟᱞ ᱠᱟᱛᱮ ᱡᱟᱦᱟᱸ ᱠᱷᱟᱹᱱᱤᱠ ᱞᱟᱦᱟᱨᱮ ᱞᱚᱵᱟᱱ ᱥᱮᱨᱮ ᱞᱟᱹᱭ ᱠᱮᱫᱟ, ᱚᱱᱟ ᱥᱚᱸᱜᱮ ᱤᱧ ᱦᱚᱸ ᱥᱟᱭ ᱜᱮᱧ ᱜᱩᱞᱟᱹᱣ ᱮᱫᱟ ᱡᱮ ᱵᱷᱟᱨᱚᱛ ᱥᱟᱹᱫᱷᱤᱱ ᱟᱠᱟᱱᱟ 75 ᱤᱭᱟᱨᱥ, 75 ᱵᱚᱪᱷᱚᱨ᱾ ᱛᱚ ᱦᱚᱸᱜᱼᱚᱭ ᱱᱤᱝᱠᱟᱹᱱ ᱢᱤᱫᱴᱟᱝ ᱫᱤᱱ ᱱᱟᱜᱟᱢ ᱨᱮ ᱚᱞᱚᱜ ᱠᱟᱱᱟ᱾ ᱟᱵᱚ ᱛᱤᱨᱞᱟᱹ ᱦᱤᱥᱟᱹᱵ ᱛᱮ, ᱤᱧ ᱢᱟ ᱛᱤᱨᱞᱟᱹ ᱦᱤᱥᱟᱹᱵ ᱛᱮ ᱟᱵᱚ ᱵᱷᱟᱨᱚᱛ ᱨᱮᱱ ᱥᱟᱱᱟᱢ ᱡᱟᱦᱟᱸ ᱟᱹᱫᱤᱵᱟᱹᱥᱤ ᱯᱟᱦᱴᱟ ᱠᱷᱚᱱ ᱟᱹᱰᱤ ᱟᱹᱰᱤ ᱜᱚᱨᱚᱵᱽ ᱟᱨ ᱨᱟᱹᱥᱠᱟᱹ ᱵᱩᱡᱷᱟᱹᱜ ᱠᱟᱱᱟ ᱡᱮ ᱱᱤᱝᱠᱟᱹᱱ ᱢᱤᱫᱴᱟᱝ ᱡᱟᱦᱟᱸ ᱟᱵᱚ ᱫᱚ ᱛᱟᱭᱚᱢ ᱜᱟᱛᱟᱠ ᱨᱮᱱ ᱦᱚᱲ ᱠᱟᱱᱟ ᱵᱚᱱ, ᱞᱟᱛᱟᱨ ᱜᱟᱛᱟᱠ ᱨᱮᱱ ᱦᱚᱲ, ᱢᱟᱱᱮ ᱥᱮᱫᱟᱭ ᱠᱷᱚᱱ ᱡᱟᱦᱟᱸᱭ ᱯᱟᱹᱦᱤᱞ ᱠᱷᱚᱱ ᱵᱷᱟᱨᱚᱛ ᱫᱤᱥᱚᱢ ᱨᱮᱱ ᱯᱳᱨ ᱯᱚᱝᱲᱟ, ᱢᱟᱱᱮ ᱯᱳᱭᱞᱳ ᱦᱚᱲ ᱠᱟᱛᱮ ᱨᱮᱦᱚᱸ ᱟᱵᱚ ᱢᱟᱹᱱ ᱛᱮ, ᱫᱟᱣ ᱛᱮ ᱡᱟᱦᱟᱸ ᱨᱮᱜᱮ ᱟᱹᱰᱤ ᱛᱟᱭᱚᱢ ᱨᱮᱵᱚᱱ ᱛᱟᱦᱮᱱ ᱠᱟᱱᱟ᱾ ᱚᱱᱠᱟ ᱯᱤᱪᱷᱟᱹᱱ ᱢᱤᱫᱴᱟᱝ ᱛᱟᱭᱚᱢ ᱠᱷᱚᱱ ᱞᱟᱦᱟ ᱦᱮᱡ ᱠᱟᱛᱮ ᱮᱠᱫᱚᱢ ᱵᱷᱟᱨᱚᱛ ᱵᱚᱨᱥᱚ ᱨᱮᱱᱟᱜ ᱡᱟᱦᱟᱸ ᱥᱨᱮᱥᱴᱷᱚ ᱡᱟᱦᱟᱸ ᱴᱷᱟᱶ ᱥᱮ ᱟᱥᱚᱱ, ᱚᱱᱟᱨᱮ ᱢᱤᱫᱴᱟᱝ ᱟᱵᱚᱭᱤᱡ ᱟᱭᱳ ᱦᱚᱲᱮ ᱫᱩᱲᱩᱵ ᱠᱟᱱᱟ᱾ ᱱᱤᱭᱟᱹ ᱦᱤᱥᱟᱹᱵ ᱛᱮ ᱢᱟᱱᱚᱛᱤᱭᱟᱹ ᱢᱩᱨᱢᱩ ᱜᱚᱢᱠᱮ ᱢᱚᱦᱟᱥᱚᱭ, ᱛᱚ ᱤᱧ ᱛᱚᱨᱚᱯ ᱠᱷᱚᱱ ᱟᱹᱰᱤ ᱟᱹᱰᱤ ᱡᱚᱦᱟᱨ᱾ ᱟᱨ ᱱᱤᱝᱠᱟᱹᱱ ᱥᱟᱯᱲᱟᱣ ᱫᱟᱣ ᱨᱮ ᱱᱤᱝᱠᱟᱹ ᱢᱤᱫᱴᱟᱝ ᱦᱮᱡ ᱥᱮᱴᱮᱨ ᱠᱟᱛᱮ ᱤᱧᱟᱹᱝ ᱠᱟᱛᱷᱟ ᱞᱟᱹᱭ ᱞᱟᱹᱜᱤᱫ ᱟᱢ ᱮᱵᱚᱝ ᱥᱟᱨ ᱥᱟᱹᱜᱩᱱ ᱯᱟᱦᱴᱟ ᱨᱮᱱᱟᱜ ᱥᱟᱱᱟᱢ ᱴᱤᱵᱷᱤ ᱪᱮᱱᱮᱞ ᱠᱷᱚᱱ ᱤᱧ ᱥᱟᱹᱜᱩᱱ ᱫᱟᱨᱟᱢ ᱟᱨ ᱞᱟᱥᱟᱲᱦᱮᱫ ᱫᱩᱞᱟᱹᱲᱤᱧ ᱪᱟᱞ ᱟᱠᱚ ᱠᱟᱱᱟ᱾ ᱟᱪᱪᱷᱟ, ᱴᱷᱤᱠ ᱜᱮᱭᱟ ᱢᱟᱹᱭ, ᱥᱟᱨᱦᱟᱣ ᱜᱮ᱾ ᱟᱨᱦᱚᱸ ᱛᱟᱭᱚᱢ ᱫᱟᱨᱟᱢ ᱵᱚᱱ ᱜᱚᱞᱯᱚᱭᱟᱵᱚᱱ᱾ ᱟᱨ ᱢᱤᱫ ᱜᱚᱢᱠᱮ ᱵᱚᱱ ᱧᱟᱢ ᱟᱠᱟᱫᱮᱭᱟ ᱵᱚᱱ, ᱥᱟᱦᱮᱵᱽᱨᱟᱢ ᱢᱟᱱᱰᱤ, ᱩᱱᱤ ᱥᱟᱶ ᱠᱟᱹᱴᱤᱡ ᱵᱚᱱ ᱩᱯᱨᱩᱢ ᱞᱮᱱ ᱜᱮ ᱟᱨ ᱩᱱᱤᱭᱟᱜ ᱚᱠᱟ ᱞᱮᱠᱟ ᱟᱹᱭᱠᱟᱹᱣ ᱮᱫᱟ ᱚᱱᱟ ᱠᱟᱹᱴᱤᱡ ᱵᱚᱱ ᱟᱸᱡᱚᱢ ᱞᱮᱜᱮ᱾ ᱥᱟᱦᱮᱵᱽᱨᱟᱢ ᱵᱟᱹᱵᱩ, ᱫᱮᱞᱟ ᱟᱢ ᱯᱟᱹᱨᱤ ᱥᱚᱫᱚᱨ ᱞᱮᱱ ᱛᱟᱵᱚᱱ ᱢᱮ᱾ ᱥᱟᱹᱜᱩᱱ ᱫᱟᱨᱟᱢ ᱵᱟᱲᱟᱭ ᱦᱚᱪᱚ ᱦᱩᱭᱩᱜ ᱠᱟᱱᱟ᱾ ᱢᱟ ᱮᱱᱠᱷᱟᱱ ᱟᱢᱟᱝ ᱧᱩᱛᱩᱢ ᱫᱚ ᱟᱹᱰᱤ ᱦᱚᱲ ᱜᱮᱠᱚ ᱟᱸᱡᱚᱢ ᱟᱠᱟᱫ ᱛᱟᱢᱟ, ᱟᱢ ᱴᱷᱮᱱ ᱠᱷᱚᱱ ᱜᱮ ᱟᱢᱟᱝ ᱩᱯᱨᱩᱢ ᱠᱟᱹᱴᱤᱡ ᱠᱚ ᱵᱟᱰᱟᱭ ᱥᱟᱱᱟᱭᱮᱫ ᱠᱚᱣᱟ᱾ ᱟᱫᱚ ᱥᱟᱱᱟᱢ ᱠᱚ ᱡᱚᱦᱟᱨ᱾ ᱱᱤᱭᱟᱹ ᱥᱤᱸᱜᱟᱹᱲ ᱵᱮᱲᱟ ᱨᱮ ᱟᱵᱚᱨᱮᱱ ᱵᱚᱸᱜᱟ ᱵᱩᱨᱩ ᱠᱚᱴᱷᱮᱱ ᱥᱟᱭ ᱥᱟᱛ ᱢᱟᱱᱚᱛ ᱡᱚᱦᱟᱨ ᱤᱧ ᱪᱟᱞ ᱠᱮᱫᱼᱟ᱾ ᱪᱟᱞ ᱠᱮᱫ ᱟᱹᱧ ᱡᱟᱦᱟᱸᱭ ᱠᱚᱵᱚᱱ ᱥᱮᱴᱮᱨ ᱟᱠᱟᱱ ᱛᱟᱵᱚᱱ ᱛᱮᱦᱮᱧ ᱱᱚᱣᱟ ᱜᱩᱜᱩᱞ ᱢᱤᱴ ᱨᱮ᱾ ᱱᱚᱣᱟ ᱥᱟᱹᱜᱩᱱ ᱚᱠᱛᱚ ᱨᱮ ᱨᱟᱹᱥᱠᱟᱹ ᱢᱟ ᱢᱚᱱᱮ ᱨᱮᱢᱟ ᱟᱹᱰᱤ ᱛᱟᱞᱠᱟᱯ ᱠᱟᱱ, ᱟᱫᱚ ᱱᱚᱝᱠᱟᱱ ᱚᱠᱛᱚ ᱨᱮᱦᱚᱸ ᱢᱤᱫᱴᱟᱝ ᱡᱚᱠᱷᱚᱱ ᱥᱟᱨ ᱥᱟᱹᱜᱩᱱ ᱯᱚᱛᱨᱤᱠᱟᱭ ᱜᱩᱜᱩᱞ ᱢᱤᱴ ᱨᱮ ᱢᱤᱫᱴᱟᱝ ᱫᱟᱣ ᱮᱢ ᱠᱮᱜᱼᱟ ᱜᱟᱞᱢᱟᱨᱟᱣ ᱞᱟᱹᱜᱤᱫ, ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱤᱧ ᱫᱚᱦᱚᱭᱮᱫᱼᱟ᱾ ᱟᱫᱚ ᱱᱤᱭᱟᱹᱜᱤᱧ ᱞᱟᱹᱭᱟ, ᱱᱚᱜᱼᱚᱭ ᱱᱩᱱᱫᱤᱱ ᱡᱮ ᱟᱵᱚ ᱛᱤᱱᱟᱹᱜ ᱟᱹᱫᱤᱵᱟᱹᱥᱤ ᱢᱮᱱᱟᱜ ᱟᱠᱟᱫ ᱵᱚᱱ ᱵᱷᱟᱨᱚᱛ ᱵᱚᱨᱥᱚ ᱨᱮ ᱦᱩᱭᱩᱜ ᱠᱤᱝᱵᱟ ᱵᱷᱟᱨᱚᱛ ᱵᱚᱨᱥᱚ ᱵᱟᱦᱨᱮ ᱦᱩᱭᱩᱜ, ᱟᱫᱚ ᱱᱤᱛᱚᱜ ᱢᱤᱫᱴᱟᱝ ᱟᱵᱚᱨᱤᱡ ᱟᱭᱳ ᱦᱚᱲ ᱡᱟᱦᱟᱸᱭ ᱱᱤᱛᱚᱜ ᱵᱷᱟᱨᱚᱛ ᱵᱚᱨᱥᱚ ᱨᱮᱱᱟᱜ ᱢᱤᱫᱴᱟᱝ ᱪᱮᱛᱟᱱ ᱦᱩᱫᱮᱞ ᱨᱮ ᱫᱩᱲᱩᱵ ᱠᱟᱱᱟᱭ, ᱡᱮ ᱱᱤᱛᱚᱜ ᱡᱩᱫᱤ ᱵᱷᱟᱨᱚᱛ ᱵᱚᱨᱥᱚ ᱨᱮᱱᱟᱜ ᱡᱚᱱᱚᱥᱚᱝᱠᱷᱟ ᱦᱤᱥᱟᱹᱵ ᱛᱮ ᱠᱷᱟᱱ ᱫᱚ ᱯᱨᱚᱛᱷᱚᱢ ᱟᱡ ᱜᱮᱠᱚ ᱞᱮᱠᱷᱟ ᱧᱟᱢᱮᱭᱟ ᱯᱩᱭᱞᱩ ᱨᱮ᱾ ᱟᱫᱚ ᱱᱚᱝᱠᱟᱱᱟᱜ ᱢᱤᱫᱴᱟᱝ ᱟᱹᱫᱤᱢ ᱡᱟᱹᱛᱤ ᱡᱟᱦᱟᱸᱭ ᱠᱟᱱᱟ ᱵᱚᱱ, ᱡᱟᱦᱟᱸᱭ ᱢᱤᱫ ᱥᱚᱢᱚᱭ ᱟᱵᱚ ᱵᱟᱝᱠᱚ ᱯᱩᱪᱷᱟᱹᱣ ᱟᱵᱚᱱ ᱛᱟᱦᱮᱸᱫ, ᱱᱤᱛᱚᱜ ᱱᱚᱝᱠᱟᱱᱟᱜ ᱦᱩᱫᱟᱹ ᱨᱮ ᱦᱮᱡ ᱠᱟᱛᱮ ᱟᱵᱚ ᱵᱚᱱ ᱯᱨᱚᱢᱟᱱ ᱫᱟᱲᱮᱭᱟᱜ ᱫᱟ, ᱟᱵᱚ ᱵᱚᱱ ᱩᱫᱩᱜ ᱫᱟᱲᱮᱭᱟᱜ ᱫᱟ ᱡᱮ ᱟᱞᱮ ᱦᱚᱸ ᱡᱩᱫᱤ ᱫᱟᱣ ᱞᱮ ᱧᱟᱢᱟ, ᱛᱟᱦᱞᱮ ᱱᱚᱝᱠᱟ ᱦᱚᱸᱞᱮ ᱫᱮᱠᱷᱟᱣ ᱫᱟᱲᱮᱭᱟᱜᱼᱟ᱾ ᱟᱹᱰᱤ ᱵᱷᱟᱹᱜᱤ ᱢᱤᱫᱴᱟᱝ ᱨᱟᱹᱥᱠᱟᱹ ᱨᱮᱱᱟᱜ ᱠᱟᱛᱷᱟ᱾ ᱟᱨ ᱱᱚᱣᱟ ᱨᱮᱱᱟᱜ, ᱱᱚᱣᱟ ᱞᱟᱹᱭ ᱵᱩᱡᱷᱟᱹᱣᱮᱫ ᱞᱤᱧᱟ ᱱᱚᱣᱟ ᱠᱷᱟᱹᱛᱤᱨ ᱛᱮ, ᱮᱭ ᱠᱟᱨᱚᱱ ᱛᱮ ᱟᱵᱚᱣᱟᱜ ᱚᱜᱟᱛ ᱚᱜᱟᱛ ᱠᱷᱮᱛᱨᱮ ᱨᱮᱜᱮ ᱥᱚᱨᱠᱟᱨᱤ ᱵᱷᱟᱵᱽᱛᱮ ᱟᱵᱚ ᱱᱤᱪᱩ ᱡᱟᱹᱛᱤ ᱨᱮᱱ ᱦᱚᱲ ᱫᱚ ᱟᱭᱤᱱᱚᱛᱚ ᱜᱮ ᱠᱤᱱᱛᱩ ᱵᱟᱫᱷᱟ ᱢᱮᱱᱟᱜ ᱟᱠᱟᱫ ᱛᱟᱵᱚᱱᱟ, ᱚᱱᱠᱟ ᱠᱚ ᱫᱚᱦᱚ ᱟᱠᱟᱫᱟ᱾ ᱡᱮᱨᱚᱠᱚᱢ ᱦᱟᱭᱟᱨ ᱡᱩᱰᱤᱥᱤᱭᱟᱞ ᱨᱮ ᱵᱟᱵᱚᱱ ᱧᱟᱢᱟ, ᱚᱸᱰᱮ ᱫᱚ ᱨᱤᱡᱟᱨᱵᱷᱮᱥᱚᱱ ᱨᱮᱱᱟᱜ ᱠᱳᱱᱳ ᱵᱮᱵᱚᱥᱛᱷᱟ ᱵᱟᱹᱱᱩᱜ ᱟᱱᱟ᱾ ᱥᱩᱯᱨᱤᱢ ᱠᱳᱨᱴ ᱨᱮ ᱠᱳᱱᱳ ᱵᱮᱵᱚᱥᱛᱷᱟ ᱟᱵᱚᱣᱟᱜ ᱠᱳᱱᱳ ᱡᱟᱥᱴᱤᱥ ᱯᱷᱟᱥᱴᱤᱥ ᱨᱮᱱᱟᱜ ᱠᱳᱱᱳ ᱟᱵᱚ ᱨᱤᱡᱟᱨᱵᱷᱮᱥᱚᱱ ᱨᱮᱱᱟᱜ ᱢᱟᱫᱽᱫᱷᱚᱢ ᱛᱮ ᱵᱟᱝ ᱦᱩᱭᱩᱜᱼᱟ᱾ ᱢᱤᱫᱴᱟᱝ ᱚᱱᱱᱚᱨᱚᱠᱚᱢ ᱢᱤᱫᱴᱟᱝ ᱡᱟᱹᱛᱤ ᱵᱷᱤᱛᱛᱤᱠ ᱚᱸᱰᱮ ᱢᱤᱫᱴᱟᱝ ᱥᱟᱥᱚᱱ ᱪᱟᱞᱟᱜᱼᱟ᱾ ᱟᱫᱚ ᱚᱱᱠᱟᱱᱟᱜ ᱯᱨᱚᱛᱷᱚᱢ ᱥᱟᱥᱚᱱ ᱵᱮᱵᱚᱥᱛᱷᱟ ᱟᱵᱚ ᱵᱚᱱ ᱨᱟᱹᱯᱩᱫ ᱫᱟᱲᱮᱭᱟᱜ ᱠᱟᱱᱟ ᱛᱮᱦᱮᱧ ᱞᱮᱠᱟᱱ ᱥᱟᱹᱜᱩᱱ ᱫᱤᱱ᱾ ᱟᱨ ᱱᱩᱭ ᱟᱭᱳ ᱦᱚᱲᱟᱜ ᱛᱤ ᱥᱟᱵ ᱠᱟᱛᱮ ᱜᱮ ᱢᱚᱱᱮ ᱦᱚᱭ ᱛᱮᱦᱮᱧ ᱫᱚᱵᱚᱱ ᱨᱟᱹᱯᱩᱫᱟ ᱱᱚᱣᱟ ᱵᱷᱟᱨᱚᱛ ᱵᱚᱨᱥᱚ ᱨᱮᱱᱟᱜ ᱡᱟᱦᱟᱸ ᱡᱟᱹᱛᱤ ᱵᱷᱮᱫ ᱢᱤᱫᱴᱟᱝ ᱛᱟᱦᱮᱸ ᱠᱟᱱᱟ, ᱥᱮ ᱱᱤᱪᱩ ᱡᱟᱹᱛᱤ ᱡᱟᱦᱟᱱᱟᱜ ᱵᱟᱠᱚ ᱠᱚᱨᱟᱣ ᱫᱟᱲᱮᱭᱟᱜᱼᱟ, ᱱᱚᱣᱟ ᱵᱚᱱ ᱨᱟᱹᱯᱩᱫ ᱜᱮᱭᱟ ᱱᱚᱣᱟ ᱡᱷᱟᱱᱴᱤ ᱥᱮ ᱵᱟᱫᱷᱟ ᱫᱚ᱾ ᱱᱚᱝᱠᱟᱱᱟᱜ ᱞᱟᱹᱭ ᱠᱟᱛᱮᱫ ᱟᱫᱚ ᱵᱚ ᱢᱟ ᱟᱨ ᱵᱟᱹᱠᱤ ᱠᱚ ᱢᱮᱱᱟᱜ ᱵᱚᱱᱟ ᱚᱠᱚᱭ ᱠᱚ, ᱩᱱᱠᱩ ᱠᱟᱹᱴᱤᱡ ᱵᱚᱱ ᱛᱷᱩᱛᱤᱭᱟᱵᱚᱱ᱾ ᱱᱚᱣᱟ ᱜᱮ ᱨᱟᱹᱥᱠᱟᱹᱧ ᱥᱚᱫᱚᱨ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱱᱟᱯᱟᱭ᱾ ᱜᱚᱢᱠᱮ, ᱟᱢ ᱫᱚ ᱠᱟᱹᱴᱤᱡ ᱩᱯᱨᱩᱢ ᱮᱢ ᱛᱟᱵᱚᱱ ᱢᱮ᱾ ᱟᱢ ᱫᱚ ᱚᱠᱟᱨᱮᱱ, ᱪᱮᱫ ᱮᱢ ᱪᱤᱠᱟᱹᱭ ᱛᱟᱵᱚᱱᱟ, ᱚᱱᱟ ᱠᱟᱹᱴᱤᱡ ᱩᱯᱨᱩᱢ ᱵᱟᱰᱟᱭ ᱥᱟᱱᱟᱭᱮᱫ ᱞᱮᱭᱟ᱾ ᱟᱪᱪᱷᱟ, ᱦᱮᱸ, ᱫᱚᱨᱠᱟᱨ ᱠᱟᱱ ᱜᱮᱭᱟ ᱱᱟᱦᱟᱜ ᱟᱵᱚ ᱫᱚ᱾ ᱟᱫᱚ ᱤᱧ ᱫᱚ ᱱᱤᱛᱚᱜ ᱢᱮᱫᱽᱱᱤᱯᱩᱨ ᱰᱤᱥᱴᱨᱤᱠᱴ ᱠᱳᱨᱴ ᱨᱮ ᱟᱵᱚ ᱫᱚ ᱳᱠᱟᱞᱚᱛᱤ ᱛᱟᱵᱚᱱᱟᱹᱧ᱾ ᱟᱫᱚ ᱢᱮᱫᱽᱱᱤᱯᱩᱨ ᱱᱤᱛᱚᱜ ᱟᱫᱚ ᱵᱷᱟᱜᱽ ᱦᱮᱡ ᱯᱚᱨᱮ ᱫᱚ ᱦᱟᱸᱜ ᱡᱮᱦᱮᱛᱩ ᱟᱞᱮ ᱫᱚ ᱠᱷᱚᱲᱚᱜᱽᱯᱩᱨ ᱥᱟᱵ ᱰᱤᱵᱷᱤᱥᱚᱱ ᱠᱟᱱᱟᱞᱮ, ᱟᱫᱚ ᱱᱤᱛᱚᱜ ᱠᱷᱚᱲᱚᱜᱽᱯᱩᱨ ᱯᱷᱟᱥᱴ ᱴᱨᱟᱠ ᱠᱳᱨᱴ ᱟᱨ ᱮᱢᱱᱤ ᱰᱤᱥᱴᱨᱤᱠᱴ ᱠᱳᱨᱴ ᱮᱪᱷᱟᱲᱟᱣ ᱢᱮᱱᱟᱜᱼᱟ, ᱪᱮᱫ ᱠᱚ ᱞᱟᱹᱭᱟ, ᱢᱩᱱᱥᱮᱯ ᱠᱳᱨᱴ ᱟᱨ ᱡᱷᱟᱲᱜᱨᱟᱢ ᱠᱳᱨᱴ ᱦᱚᱸᱧ ᱪᱟᱞᱟᱜ ᱜᱮᱭᱟ᱾ ᱱᱚᱣᱟ ᱠᱚᱫᱚ ᱮᱴᱮᱱᱰ ᱜᱤᱭᱟᱹᱧ᱾ ᱟᱵᱚ ᱫᱚ ᱮᱰᱵᱷᱳᱠᱮᱴ ᱠᱟᱹᱱᱟᱹᱧ ᱛᱟᱵᱚᱱᱟᱹᱧ᱾ ᱦᱮᱸ, ᱴᱷᱤᱠ ᱜᱮᱭᱟ ᱜᱚᱝᱠᱮ, ᱟᱢ ᱫᱚ ᱟᱭᱤᱱ ᱥᱮ ᱳᱠᱟᱞᱚᱛᱤ ᱥᱟᱶ ᱫᱚ ᱡᱚᱯᱲᱟᱣ ᱦᱮᱱᱟᱜ ᱢᱮ ᱛᱟᱵᱚᱱᱟ, ᱟᱹᱰᱤ ᱱᱟᱯᱟᱭ᱾ ᱟᱨᱦᱚᱸ ᱵᱚᱱ ᱜᱟᱞᱢᱟᱨᱟᱣ ᱤᱫᱤᱭᱟᱵᱚᱱ᱾ ᱱᱚᱜᱼᱚᱭ ᱚᱱᱟ ᱛᱟᱭᱚᱢ ᱟᱨᱦᱚᱸ ᱱᱩᱭ ᱞᱚᱵᱟᱱ ᱫᱟ ᱥᱮ ᱞᱚᱵᱟᱱ ᱦᱟᱸᱥᱫᱟ ᱜᱚᱝᱠᱮ, ᱱᱩᱭ ᱴᱷᱮᱱ ᱵᱚᱱ ᱪᱟᱞᱟᱣ ᱞᱮᱱ ᱜᱮ᱾ ᱱᱩᱭ ᱫᱚ ᱮᱠᱵᱟᱨᱮ ᱠᱷᱮᱛᱨᱚ ᱨᱮ ᱥᱮ ᱟᱥᱚᱞ ᱡᱟᱭᱜᱟ ᱨᱮ ᱟᱸᱫᱳᱲ ᱛᱟᱵᱚᱱᱟ, ᱞᱟᱹᱲᱦᱟᱹᱭ ᱛᱟᱵᱚᱱᱟ, ᱩᱱᱤᱭᱟᱜ ᱠᱟᱛᱷᱟ ᱵᱚᱱ ᱟᱸᱡᱚᱢ ᱞᱮᱜᱮ᱾ ᱡᱮ ᱵᱷᱟᱨᱚᱛ ᱫᱤᱥᱚᱢ ᱨᱮ ᱱᱚᱜᱼᱚ ᱱᱚᱝᱠᱟ ᱢᱤᱫᱴᱟᱝ ᱪᱮᱛᱟᱱ ᱛᱷᱚᱠ ᱨᱮᱱ ᱱᱩᱭ ᱡᱮ ᱟᱵᱚᱨᱮᱱ ᱫᱤᱫᱤ ᱥᱮ ᱟᱭᱳ, ᱱᱩᱭ ᱫᱚ ᱡᱟᱦᱟᱸᱭ ᱪᱟᱞᱟᱣ ᱟᱠᱟᱱ ᱛᱟᱵᱚᱱᱟᱭ, ᱪᱟᱞᱟᱣ ᱠᱟᱱᱟᱭ, ᱟᱫᱚ ᱩᱱᱤ ᱴᱷᱮᱱ ᱩᱱᱤ ᱪᱮᱫ ᱠᱚᱭ ᱞᱟᱹᱭ ᱛᱟᱵᱚᱱᱟ, ᱦᱮᱸ, ᱚᱱᱟ ᱠᱚᱵᱚᱱ ᱟᱸᱡᱚᱢ ᱜᱚᱫ ᱞᱮᱜᱮ᱾ ᱟᱢ ᱫᱚ ᱪᱮ ᱞᱚᱵᱟᱱ ᱵᱟᱹᱵᱩ, ᱟᱢ ᱞᱟᱹᱭ, ᱱᱚᱜᱼᱚᱭ ᱛᱚ ᱟᱢ ᱫᱚ ᱮᱠᱵᱟᱨᱮ ᱵᱟᱲᱟᱭᱟᱞᱮ, ᱟᱢ ᱫᱚ ᱱᱤᱛ ᱫᱚ ᱡᱟᱦᱟᱸᱭ ᱟᱸᱫᱳᱲ ᱨᱮᱱ ᱮᱠᱵᱟᱨᱮ ᱴᱷᱤᱠ ᱡᱟᱭᱜᱟ ᱨᱮᱱ ᱦᱚᱲ ᱠᱟᱱ ᱛᱟᱵᱚᱱᱟᱢ, ᱮᱠᱵᱟᱨᱮ ᱟᱥᱚᱞ ᱡᱟᱭᱜᱟ ᱨᱮ ᱟᱸᱫᱳᱲ, ᱟᱢ ᱫᱚ ᱮᱠᱷᱮᱱ ᱢᱚᱪᱟ ᱥᱮ ᱢᱟᱭᱤᱠ ᱨᱮ ᱫᱚ ᱵᱟᱝ, ᱮᱠᱵᱟᱨᱮ ᱟᱥᱚᱞ ᱴᱷᱤᱠ ᱴᱷᱟᱠ ᱡᱟᱭᱜᱟ ᱨᱮ ᱪᱟᱞᱟᱣ ᱠᱟᱛᱮᱢ ᱟᱸᱫᱳᱲ ᱛᱟᱵᱚᱱᱟᱢ, ᱟᱸᱫᱳᱲ ᱨᱮᱱᱟᱜ ᱥᱚᱯᱷᱚᱞ ᱵᱚᱱ ᱧᱮᱞ ᱟᱠᱟᱫᱟ᱾ ᱱᱚᱜᱼᱚᱭ ᱡᱮ ᱟᱵᱚᱭ ᱚᱱᱟ ᱨᱟᱥᱴᱨᱚᱯᱚᱛᱤ ᱦᱩᱭᱩᱜ ᱞᱟᱹᱜᱤᱫᱚᱜ ᱠᱟᱱ ᱛᱟᱵᱚᱱᱟᱭ, ᱛᱟᱦᱞᱮ ᱱᱚᱣᱟ ᱨᱮ ᱟᱢᱟᱝ ᱟᱨᱦᱚᱸ ᱢᱚᱱᱮ ᱫᱟᱲᱮ ᱥᱮ ᱡᱳᱥ ᱪᱮᱫ ᱞᱮᱠᱟᱢ ᱧᱟᱢ ᱟᱠᱟᱫ ᱛᱟᱵᱚᱱᱟ ᱟᱢᱟᱝ ᱟᱸᱫᱳᱲ ᱠᱷᱮᱛᱨᱚ ᱨᱮ, ᱚᱱᱟ ᱵᱟᱵᱚᱫ ᱛᱮ ᱢᱤᱫ ᱵᱟᱨ ᱞᱟᱹᱭ ᱛᱟᱵᱚᱱ ᱢᱮᱥᱮ᱾ ᱦᱮᱸ, ᱛᱮᱦᱮᱧ ᱦᱩᱭᱩᱜ ᱠᱟᱱᱟ ᱨᱟᱥᱴᱨᱚᱯᱚᱛᱤ ᱱᱤᱨᱵᱟᱪᱚᱱ ᱤᱫᱤ ᱠᱟᱛᱮ ᱢᱚᱱᱮ ᱨᱮ ᱨᱟᱹᱥᱠᱟᱹ ᱫᱚ ᱦᱩᱭᱩᱜ ᱠᱟᱱ ᱜᱮᱭᱟ᱾ ᱠᱟᱨᱚᱱ ᱱᱤᱭᱟᱹ ᱡᱚᱠᱷᱚᱱ ᱦᱩᱭᱩᱜ ᱠᱟᱱᱟ ᱨᱟᱥᱴᱨᱚᱯᱚᱛᱤ ᱱᱤᱨᱵᱟᱪᱚᱱ ᱥᱟᱢᱟᱝ ᱨᱮ ᱫᱚᱦᱚ ᱠᱟᱛᱮ ᱫᱨᱳᱯᱚᱫᱤ ᱢᱩᱨᱢᱩᱣᱟᱜ ᱧᱩᱛᱩᱢ ᱯᱟᱥᱱᱟᱣ ᱟᱠᱟᱱᱟ, ᱟᱵᱚ ᱥᱟᱱᱛᱟᱲ ᱢᱚᱦᱚᱞ ᱨᱮᱜᱮ ᱯᱚᱠᱠᱷᱮ ᱵᱤᱯᱚᱠᱠᱷᱮ ᱟᱹᱰᱤ ᱜᱮ ᱨᱚᱲ ᱟᱠᱟᱫᱟ ᱵᱚᱱ ᱡᱮ ᱨᱟᱥᱴᱨᱚᱯᱚᱛᱤ ᱦᱩᱭ ᱞᱮᱱᱠᱷᱟᱱ ᱫᱨᱳᱯᱚᱫᱤ ᱢᱩᱨᱢᱩ ᱦᱩᱭᱩᱜᱼᱟ, ᱚᱠᱚᱭ ᱠᱚ ᱪᱮᱫ ᱦᱚᱸ ᱵᱟᱝ ᱦᱩᱭᱩᱜᱼᱟ᱾ ᱱᱚᱝᱠᱟᱱ ᱵᱤᱛᱚᱨᱠᱚ ᱥᱟᱢᱟᱝ ᱨᱮ ᱫᱚᱦᱚ ᱠᱟᱛᱮ ᱡᱮ ᱫᱤᱱ ᱦᱤᱞᱳᱜ ᱨᱟᱥᱴᱨᱚᱯᱚᱛᱤ ᱠᱟᱱᱟ, ᱤᱱᱟᱹ ᱫᱤᱱ ᱦᱤᱞᱳᱜ ᱠᱷᱚᱱ ᱜᱮ ᱤᱧᱟᱹᱜ ᱢᱚᱱᱮ ᱨᱮᱫᱚᱭ ᱟᱹᱭᱵᱟᱹᱵᱤᱭᱟ ᱡᱮ ᱱᱤᱛ ᱢᱤᱫᱴᱟᱝ ᱮᱢᱚᱱ ᱢᱤᱫᱴᱟᱝ ᱥᱩᱡᱳᱜᱽ ᱦᱮᱡ ᱟᱠᱟᱱ ᱛᱟᱵᱚᱱᱟ ᱟᱵᱚᱱᱟᱜ ᱥᱟᱢᱟᱝ ᱨᱮ, ᱡᱟᱦᱟᱸ ᱫᱚ ᱚᱛᱤᱛ ᱨᱮᱛᱚ ᱵᱟᱝ ᱦᱮᱡ ᱟᱠᱟᱱᱟ ᱮᱵᱚᱝ ᱥᱟᱢᱟᱝ ᱫᱤᱱ ᱨᱮᱦᱚᱸ ᱦᱤᱡᱩᱜᱼᱟ ᱥᱮ ᱵᱟᱝ ᱥᱚᱱᱫᱮᱦᱚ᱾ ᱩᱠᱤᱞ ᱵᱟᱹᱵᱩᱭ ᱞᱟᱹᱭ ᱠᱮᱫ ᱛᱟᱵᱚᱱᱟ ᱡᱮ ᱟᱵᱚᱣᱟᱜ ᱦᱩᱭᱩᱜ ᱠᱟᱱᱟ ᱵᱤᱫᱷᱟᱱ ᱥᱚᱵᱷᱟ, ᱞᱳᱠ ᱥᱚᱵᱷᱟ, ᱵᱟ ᱦᱩᱭᱩᱜ ᱠᱟᱱᱟ ᱞᱟᱛᱟᱨ ᱫᱷᱟᱯ ᱨᱮᱱᱟᱜ ᱡᱟᱦᱟᱸ ᱠᱚ ᱥᱚᱝᱥᱚᱫᱤᱭᱚ ᱵᱮᱵᱚᱥᱛᱷᱟ ᱨᱮᱱᱟᱜ ᱡᱟᱦᱟᱸ ᱫᱷᱟᱯ ᱠᱚ ᱦᱮᱱᱟᱜᱼᱟ, ᱱᱚᱜᱼᱚ ᱱᱚᱣᱟ ᱫᱷᱟᱯ ᱠᱚᱨᱮ ᱫᱚ ᱥᱚᱝᱨᱚᱠᱠᱷᱚᱱ ᱛᱟᱦᱮᱱᱟ᱾ ᱟᱫᱚ ᱱᱚᱜᱼᱚ ᱱᱚᱣᱟ ᱥᱚᱝᱨᱚᱠᱠᱷᱚᱱ ᱡᱟᱭᱜᱟ ᱨᱮ ᱩᱱᱤ ᱫᱚ ᱚᱠᱚᱭᱟᱜ ᱡᱳᱜᱽᱜᱚᱛᱟ ᱛᱟᱦᱮᱸᱭᱮᱱᱟ ᱥᱮ ᱵᱟᱝ, ᱱᱚᱜᱼᱚ ᱱᱚᱣᱟ ᱪᱮᱛᱟᱱ ᱨᱮᱫᱚ ᱦᱩᱭᱩᱜ ᱠᱟᱱᱟ ᱚᱱᱟ ᱦᱩᱭᱩᱜ ᱠᱟᱱᱟ ᱯᱟᱹᱴᱤ ᱨᱮᱱ ᱠᱟᱛᱷᱟ ᱨᱮᱭᱟᱜ ᱯᱟᱹᱴᱤᱭᱟᱜ ᱫᱩᱲᱩᱵ ᱵᱮᱫ ᱠᱟᱱᱟ, ᱩᱱᱤ ᱥᱚᱝᱨᱚᱠᱠᱷᱚᱱ ᱡᱟᱭᱜᱟ ᱫᱚ ᱱᱚᱣᱟ ᱦᱚᱸᱭ ᱧᱟᱢ ᱮᱫᱟ᱾ ᱛᱮᱦᱮᱧ ᱡᱟᱦᱟᱸ ᱡᱟᱭᱜᱟ ᱨᱮᱱᱟᱜ ᱱᱤᱨᱵᱟᱪᱚᱱ ᱦᱩᱭᱩᱜ ᱠᱟᱱᱟ, ᱱᱚᱜᱼᱚ ᱱᱚᱣᱟ ᱡᱟᱭᱜᱟ ᱨᱮ ᱛᱮᱦᱮᱧ ᱦᱩᱭᱩᱜ ᱠᱟᱱᱟ ᱫᱨᱚᱯᱚᱫᱤ ᱢᱩᱨᱢᱩ ᱟᱡ ᱠᱟᱱᱟ ᱱᱤᱡᱮᱥᱥᱚ ᱫᱚᱠᱷᱚᱛᱟ ᱛᱮ, ᱱᱤᱡᱮᱥᱥᱚ ᱥᱤᱠᱠᱷᱟ ᱛᱮ ᱯᱳᱭᱞᱳ ᱨᱮ ᱟᱹᱰᱤ ᱟᱡ ᱦᱩᱭᱩᱜ ᱠᱟᱱᱟ ᱫᱷᱟᱯ ᱚᱛᱤᱠᱨᱚᱢ ᱠᱟᱛᱮ ᱡᱷᱟᱲᱠᱷᱚᱸᱰ ᱨᱮᱱ ᱨᱟᱡᱽᱡᱚᱯᱟᱞ ᱫᱚᱠᱷᱚᱛᱟ ᱥᱚᱸᱜᱮ 5 ᱥᱮᱨᱢᱟᱭ ᱯᱩᱨᱟᱹᱣ ᱟᱠᱟᱫᱟ᱾ ᱛᱟᱨᱯᱚᱨᱮ ᱛᱮᱦᱮᱧ ᱡᱟᱦᱟᱸ ᱨᱟᱥᱴᱨᱚᱯᱚᱛᱤ ᱡᱟᱦᱟᱸ ᱟᱵᱚ ᱞᱟᱹᱜᱤᱫ ᱮ ᱥᱟᱢᱟᱝᱚᱜ ᱠᱟᱱᱟ ᱥᱮ ᱡᱤᱛᱟᱹᱜ ᱟᱭ, ᱱᱚᱜᱼᱚ ᱱᱚᱝᱠᱟᱱ ᱡᱟᱭᱜᱟ ᱨᱮ ᱦᱮᱱᱟᱜᱼᱟ᱾ ᱱᱚᱰᱮ ᱫᱚ ᱦᱩᱭᱩᱜ ᱠᱟᱱᱟ ᱟᱹᱰᱤ ᱜᱚᱨᱚᱵᱽ ᱨᱮᱱᱟᱜ ᱵᱤᱥᱚᱭ ᱠᱟᱱᱟ᱾ ᱟᱵᱚ ᱥᱟᱱᱛᱟᱲ ᱦᱩᱭ ᱠᱟᱛᱮ ᱥᱟᱱᱛᱟᱲ ᱚᱱᱮ ᱚᱱᱠᱟᱱ ᱢᱤᱫᱴᱟᱝ ᱫᱤᱥᱚᱢ ᱨᱮᱱᱟᱜ ᱥᱚᱨᱵᱚᱪᱪᱚ ᱯᱚᱫᱽ ᱨᱮ, ᱥᱚᱨᱵᱚᱪᱪᱚ ᱡᱟᱭᱜᱟ ᱨᱮ ᱛᱟᱦᱮᱱᱟᱭ᱾ ᱛᱚ ᱱᱚᱜᱼᱚ ᱱᱚᱣᱟ ᱫᱚ ᱟᱵᱚ ᱥᱟᱱᱛᱟᱲ ᱦᱤᱥᱟᱹᱵ ᱛᱮ ᱜᱚᱨᱚᱵᱽ ᱫᱚ ᱞᱟᱹᱠᱛᱤ ᱠᱟᱱ ᱛᱟᱵᱚᱱᱟ᱾ ᱠᱟᱨᱚᱱ ᱟᱵᱚ ᱵᱚᱱ ᱵᱚᱸᱜᱟ ᱛᱟᱞᱟᱜᱼᱟ, ᱟᱵᱚ ᱵᱚᱱ ᱦᱚᱭᱛᱳ ᱠᱤᱪᱷᱩ ᱫᱤᱱ ᱯᱚᱨ ᱚᱠᱚᱭ ᱠᱚᱫᱚ ᱵᱟᱵᱚᱱ ᱛᱟᱦᱮᱱᱟ, ᱠᱤᱱᱛᱩ ᱟᱵᱚᱨᱮᱱ ᱯᱚᱝᱲᱟ ᱠᱚ, ᱟᱵᱚᱨᱮᱱ ᱜᱚᱲᱚᱢ ᱠᱚᱲᱟ ᱜᱚᱲᱚᱢ ᱠᱩᱲᱤ ᱛᱟᱠᱚ, ᱩᱱᱠᱩ ᱦᱚᱸ ᱡᱩᱫᱤ ᱵᱮᱵᱟᱹᱲᱤᱡ ᱠᱟᱛᱷᱟ ᱠᱚ ᱢᱮᱛᱟ ᱠᱚᱣᱟ ᱡᱳᱜᱽᱜᱚᱛᱟ ᱯᱨᱚᱥᱱᱮ, ᱩᱱ ᱡᱚᱠᱷᱚᱱ ᱠᱚ ᱥᱚᱫᱚᱨ ᱫᱟᱲᱮᱭᱟᱜᱼᱟ ᱠᱚᱲᱟᱢ ᱪᱮᱴᱟᱜ ᱠᱟᱛᱮ ᱡᱮ ᱟᱞᱮ ᱥᱟᱱᱛᱟᱲ ᱟᱹᱫᱤᱵᱟᱹᱥᱤ ᱠᱚ ᱛᱟᱞᱟ ᱨᱮᱦᱚᱸ ᱦᱟᱡᱟᱨ ᱯᱨᱚᱛᱤᱵᱚᱱᱫᱷᱚᱠᱚᱛᱟ ᱛᱟᱦᱮᱸ ᱦᱚᱪᱚᱱ, ᱦᱟᱡᱟᱨ ᱮᱴᱠᱮᱴᱚᱬᱮ ᱛᱟᱦᱮᱸ ᱦᱚᱪᱚᱱ, ᱱᱩᱠᱩ ᱠᱚ ᱟᱠᱚᱴ ᱦᱮᱱᱟᱜ ᱠᱚᱣᱟ, ᱟᱠᱚᱴ ᱫᱚᱦᱚ ᱦᱩᱭ ᱠᱟᱱᱟ, ᱡᱳᱜᱽᱜᱚᱛᱟ ᱦᱮᱱᱟᱜᱼᱟ, ᱱᱚᱣᱟ ᱫᱚ ᱯᱨᱚᱢᱟᱱ ᱟᱠᱟᱫᱟᱭ ᱫᱨᱚᱯᱚᱫᱤ ᱢᱩᱨᱢᱩ ᱨᱟᱥᱴᱨᱚᱯᱚᱛᱤ ᱱᱤᱨᱵᱟᱪᱚᱱ ᱛᱟᱞᱟᱛᱮ᱾ ᱛᱚ ᱚᱱᱟ ᱡᱟᱭᱜᱟ ᱨᱮ ᱟᱵᱚᱣᱟᱜ ᱜᱚᱨᱚᱵᱽ ᱜᱮ, ᱥᱟᱱᱟᱢ ᱦᱚᱲᱟᱜ ᱜᱚᱨᱚᱵᱽ ᱜᱮ ᱯᱟᱥᱱᱟᱣ ᱫᱚᱨᱠᱟᱨ᱾ ᱥᱟᱱᱟᱢ ᱦᱚᱲ ᱫᱨᱚᱯᱚᱫᱤ ᱢᱩᱨᱢᱩ ᱥᱟᱨᱦᱟᱣ ᱜᱮ ᱫᱚᱨᱠᱟᱨ᱾ ᱢᱟ ᱞᱟᱹᱭ ᱛᱟᱵᱚᱱ᱾ ᱦᱮᱸ, ᱢᱮᱱᱫᱟᱹᱧ, ᱟᱨᱦᱚᱸ ᱵᱚᱱ ᱜᱟᱞᱢᱟᱨᱟᱣ ᱤᱫᱤᱭᱟᱵᱚᱱ, ᱟᱨᱦᱚᱸ ᱦᱟᱹᱱᱤ ᱢᱟᱹᱭ ᱡᱳᱥᱱᱟ ᱥᱚᱨᱮᱱ ᱴᱷᱮᱱ ᱠᱟᱹᱴᱤᱡ ᱩᱱᱤᱭᱟᱜ ᱠᱟᱛᱷᱟ ᱦᱚᱸᱵᱚᱱ ᱟᱸᱡᱚᱢ ᱜᱚᱫ ᱞᱮᱜᱮ᱾ ᱢᱟᱹᱭ ᱡᱳᱥᱱᱟ, ᱟᱢ ᱫᱚ, ᱵᱟᱲᱟᱭᱟᱞᱮ, ᱟᱢ ᱫᱚ ᱚᱞ ᱵᱮᱞ ᱥᱟᱶᱛᱮ ᱡᱚᱯᱲᱟᱣ ᱦᱮᱱᱟᱜ ᱢᱮᱭᱟ᱾ ᱟᱢ ᱫᱚ ᱛᱟᱦᱞᱮ ᱱᱚᱜᱼᱚᱭ ᱡᱮ ᱫᱨᱚᱯᱚᱫᱤ ᱢᱩᱨᱢᱩ ᱟᱵᱚᱣᱟᱜ ᱵᱷᱟᱨᱚᱛ ᱫᱤᱥᱚᱢ ᱨᱮᱱᱟᱜ ᱪᱮᱛᱟᱱ ᱛᱷᱚᱠ ᱨᱮᱱᱟᱜ ᱢᱤᱫᱴᱟᱝ ᱦᱩᱫᱟᱹ ᱨᱮ ᱫᱩᱲᱩᱵ ᱠᱟᱱ ᱛᱟᱵᱚᱱᱟ, ᱱᱩᱭ ᱱᱚᱰᱮ ᱫᱩᱲᱩᱵ ᱠᱟᱱᱟ ᱢᱟᱱᱮ ᱟᱵᱚᱣᱟᱜ ᱯᱟᱹᱨᱥᱤ ᱥᱟᱶᱦᱮᱫ, ᱞᱟᱭᱼᱞᱟᱠᱪᱟᱨ ᱨᱮᱱᱟᱜ ᱦᱚᱸ ᱢᱤᱫᱴᱟᱝ ᱞᱟᱦᱟᱱᱛᱤ ᱨᱮᱱᱟᱜ, ᱩᱛᱱᱟᱹᱣ ᱨᱮᱱᱟᱜ ᱢᱚᱱᱮ ᱦᱩᱭᱩᱜ ᱠᱟᱱᱟ ᱟᱨᱦᱚᱸ ᱡᱟᱹᱥᱛᱤᱜᱼᱟ᱾ ᱪᱮᱫᱟᱜ ᱵᱟᱝ ᱥᱮ ᱩᱱᱤ ᱫᱚ ᱥᱟᱱᱛᱟᱲᱤ ᱛᱮ ᱨᱚᱲᱟ, ᱥᱟᱱᱛᱟᱲᱤ ᱛᱮ ᱥᱮᱨᱮᱧᱟ᱾ ᱟᱢ ᱪᱮᱫ ᱞᱮᱠᱟᱢ ᱞᱟᱹᱭᱮᱫ ᱛᱟᱵᱚᱱᱟ, ᱟᱵᱚᱣᱟᱜ ᱯᱟᱹᱨᱥᱤ ᱥᱟᱶᱦᱮᱫ ᱩᱱᱤ ᱚᱸᱰᱮ ᱨᱟᱥᱴᱨᱚᱯᱚᱛᱤ ᱞᱮᱱᱠᱷᱟᱱ ᱱᱚᱣᱟ ᱵᱟᱵᱚᱫ ᱛᱮ ᱪᱮᱫ ᱞᱮᱠᱟ ᱦᱟᱨᱟ ᱵᱩᱨᱩᱜᱼᱟ ᱥᱮ ᱪᱮᱫ ᱞᱮᱠᱟ ᱥᱩᱵᱤᱫᱷᱟ ᱵᱚᱱ ᱧᱟᱢᱟ, ᱚᱱᱟ ᱵᱟᱵᱚᱫ ᱛᱮ ᱠᱟᱹᱴᱤᱡ ᱢᱟᱥᱮ ᱠᱟᱹᱴᱤᱡ᱾ ᱦᱮᱸ, ᱟᱨ ᱡᱳᱥᱱᱟ ᱢᱟᱹᱭ, ᱟᱨ ᱢᱤᱫᱴᱟᱝ ᱠᱟᱛᱷᱟᱧ ᱞᱟᱹᱭ ᱡᱩᱴᱤᱡ ᱟᱢ ᱠᱟᱹᱱᱟᱹᱧ᱾ ᱱᱤᱛ ᱜᱮ ᱠᱷᱚᱵᱚᱨ ᱧᱟᱢ ᱟᱠᱟᱱᱟ, ᱡᱟᱹᱱᱤᱡ ᱠᱷᱟᱱ ᱞᱮᱠᱷᱟ ᱫᱚ, ᱠᱟᱣᱩᱱᱴᱤᱝ ᱫᱚ ᱢᱩᱪᱟᱹᱫ ᱟᱠᱟᱱᱟ ᱮᱵᱚᱝ ᱚᱱᱟᱨᱮ ᱱᱤᱛ ᱫᱚ ᱩᱱᱤ ᱡᱤᱛᱠᱟᱹᱨ ᱞᱮᱠᱟᱛᱮᱭ ᱞᱮᱠᱷᱟᱣ ᱟᱠᱟᱱᱟ, ᱡᱟᱦᱟᱸ ᱠᱷᱚᱵᱚᱨ ᱧᱟᱢ ᱟᱠᱟᱱᱟ, ᱚᱱᱟ ᱫᱚ ᱟᱨᱚ ᱨᱟᱹᱥᱠᱟᱹ ᱨᱮᱱᱟᱜ᱾ ᱱᱚᱝᱠᱟᱱ ᱵᱤᱫᱟᱹᱞ ᱵᱚᱱ ᱜᱟᱞᱢᱟᱨᱟᱣ ᱮᱫᱟ᱾ ᱱᱚᱣᱟ ᱫᱟᱲᱮ ᱟᱠᱟᱱ ᱨᱮᱱᱟᱜ ᱨᱟᱹᱥᱠᱟᱹ ᱨᱮᱱᱟᱜ ᱠᱷᱚᱵᱚᱨ ᱥᱟᱶ ᱥᱟᱶᱛᱮ ᱟᱵᱚ ᱯᱟᱹᱨᱥᱤ ᱥᱟᱶᱦᱮᱫ ᱚᱠᱟ ᱞᱮᱠᱟ ᱦᱟᱨᱟ ᱵᱩᱨᱩ ᱫᱟᱲᱮ ᱛᱟᱵᱚᱱᱟ, ᱟᱨᱦᱚᱸ ᱚᱱᱟ ᱥᱮ ᱱᱚᱣᱟ ᱫᱷᱟᱹᱨᱛᱤ ᱫᱤᱥᱚᱢ ᱨᱮ ᱚᱠᱟ ᱞᱮᱠᱟ ᱨᱟᱣᱟᱜ ᱛᱟᱵᱚᱱᱟ, ᱚᱱᱟ ᱵᱟᱵᱚᱛ ᱟᱢᱟᱝ ᱟᱹᱭᱠᱟᱹᱣ ᱥᱮ ᱟᱢᱟᱝ ᱢᱚᱛᱟᱢᱚᱛ ᱥᱚᱫᱚᱨ ᱛᱟᱵᱚᱱ᱾ ᱡᱚᱦᱟᱨ ᱜᱮ᱾ ᱡᱟᱦᱟᱸ ᱟᱵᱚ ᱡᱚᱠᱷᱚᱱ ᱵᱚᱱ ᱥᱩᱨᱩ ᱞᱮᱫᱟ, ᱟᱢ ᱢᱤᱫᱴᱟᱝ ᱠᱟᱛᱷᱟᱢ ᱞᱟᱹᱭ ᱡᱮ ᱱᱟᱜᱟᱢ ᱱᱟᱣᱟ ᱠᱟᱨᱛᱮ ᱧᱩᱛᱩᱢ ᱞᱮᱱᱟ, ᱢᱤᱫᱴᱟᱝ ᱥᱟᱱᱛᱟᱲ ᱛᱤᱨᱞᱟᱹ ᱟᱹᱫᱤᱵᱟᱹᱥᱤ ᱠᱚ ᱢᱤᱫᱴᱟᱝ ᱴᱷᱟᱶ ᱨᱮ ᱪᱟᱞᱟᱣ ᱮᱱᱟ᱾ ᱚᱱᱟ ᱤᱫᱤ ᱠᱟᱛᱮ ᱢᱤᱫ ᱵᱟᱨ ᱠᱟᱛᱷᱟ ᱢᱮᱱ ᱥᱟᱱᱟ ᱠᱟᱱᱟ᱾ ᱜᱮ, ᱟᱵᱚ ᱫᱚ ᱯᱟᱹᱦᱤᱞ ᱡᱟᱹᱛᱤ ᱛᱟᱭᱚᱢ ᱵᱚᱱ ᱥᱩᱨᱩ ᱠᱟᱫᱟ, ᱱᱟᱦᱟᱪᱟᱨ ᱠᱚᱨᱮ ᱱᱟᱱᱟ ᱨᱚᱠᱚᱢᱟᱜ ᱟᱴᱠᱟᱴᱚᱬᱮ ᱛᱟᱞᱟ ᱛᱮᱵᱚᱱ ᱦᱮᱡ ᱟᱠᱟᱱᱟ᱾ ᱛᱚ ᱟᱫᱚ ᱱᱟᱜᱟᱢ ᱫᱚ ᱡᱟᱦᱟᱸᱭ ᱠᱚ ᱧᱩᱛᱩᱢ ᱦᱩᱭ ᱟᱠᱟᱱ ᱛᱟᱠᱚ, ᱧᱩᱛᱩᱢ ᱠᱚ ᱚᱞ ᱟᱠᱟᱫᱟ, ᱚᱠᱟ ᱞᱮᱠᱟᱛᱮ ᱧᱩᱛᱩᱢ ᱟᱠᱟᱱᱟ? ᱟᱵᱚ ᱱᱤᱛᱚᱜ ᱵᱤᱨᱥᱟ ᱢᱩᱱᱰᱟᱣᱟᱜ ᱠᱟᱛᱷᱟ ᱵᱚᱱ ᱞᱟᱹᱭᱟ, ᱩᱱᱤ ᱫᱚ ᱵᱤᱨ ᱨᱮᱱᱟᱝ ᱡᱚᱢᱤ ᱡᱟᱭᱜᱟ, ᱡᱚᱞ ᱡᱚᱢᱤᱱ ᱪᱮᱛᱟᱱ ᱨᱮ ᱡᱟᱦᱟᱸ ᱞᱟᱹᱲᱦᱟᱹᱭ ᱦᱩᱭ ᱞᱮᱱᱟ, 1858 ᱥᱟᱞ ᱦᱩᱭ ᱞᱮᱱᱟ, ᱚᱱᱟ ᱵᱤᱨᱩᱫᱽ ᱨᱮ, ᱢᱟᱱᱮ ᱤᱝᱨᱮᱡᱽ ᱠᱚ ᱵᱤᱨᱩᱫᱽ ᱨᱮ ᱡᱟᱦᱟᱸ ᱟᱵᱚ ᱵᱚᱱ ᱨᱮᱡ ᱦᱚᱪᱚ ᱞᱮᱱᱟ, ᱵᱤᱨᱩᱫᱽ ᱨᱮ ᱞᱟᱹᱲᱦᱟᱹᱭ ᱞᱮᱫᱟ᱾ ᱚᱱᱟ ᱱᱟᱜᱟᱢ ᱠᱤᱱᱛᱩ ᱱᱟᱜᱟᱢ ᱟᱵᱚ ᱵᱤᱨᱥᱟ ᱢᱩᱱᱰᱟ ᱵᱚᱱ ᱠᱟᱫᱮᱭᱟ᱾ ᱥᱤᱫᱩ, ᱪᱟᱸᱫᱽ, ᱵᱷᱳᱭᱨᱳ ᱱᱩᱠᱩ ᱦᱚᱸᱠᱚ ᱟᱠᱟᱫ ᱠᱚᱣᱟ ᱡᱚᱫᱤ ᱡᱚᱢᱤᱫᱟᱨ ᱠᱚᱣᱟᱜ ᱡᱟᱦᱟᱸ ᱡᱩᱞᱩᱢ ᱚᱱᱟ ᱪᱮᱛᱟᱱ ᱨᱮ᱾ ᱚᱱᱟ ᱞᱮᱠᱟᱛᱮ ᱧᱮᱞᱚᱜ ᱠᱟᱱᱟ, ᱡᱩᱫᱤ ᱟᱵᱚ ᱢᱟᱱᱚᱛᱤᱭᱟᱹ ᱥᱟᱦᱮᱵ ᱵᱚᱱ ᱧᱮᱞᱮᱭᱟ, ᱥᱟᱹᱨᱤᱜᱮ ᱢᱤᱫᱴᱟᱝ ᱜᱚᱨᱚᱵᱟᱱᱟᱜ ᱫᱤᱱ ᱠᱟᱱᱟ᱾ ᱟᱨ ᱚᱱᱟ ᱴᱷᱟᱶ ᱪᱟᱞᱟᱣ ᱞᱟᱹᱜᱤᱫ ᱡᱟᱦᱟᱸ ᱡᱳᱜᱽᱜᱚᱛᱟ ᱛᱟᱦᱮᱸ ᱠᱟᱱᱟ, ᱡᱳᱜᱽᱜᱚᱛᱟ ᱠᱷᱟᱹᱛᱤᱨ ᱜᱮ ᱪᱟᱞᱟᱣ ᱠᱟᱱᱟᱭ᱾ ᱟᱨ ᱱᱟᱜᱟᱢ ᱧᱩᱛᱩᱢ ᱦᱚᱸ ᱯᱟᱞᱮᱱ ᱠᱟᱱᱟ, ᱠᱷᱚᱫᱟ ᱠᱟᱱᱟ, ᱦᱚᱸᱜᱼᱚᱭ ᱱᱤᱛᱚᱜ ᱜᱮ ᱨᱤᱯᱳᱨᱴ ᱮᱢ ᱮᱢ ᱛᱟᱦᱞᱮ ᱵᱟᱪᱷᱱᱟᱣ ᱠᱟᱱᱟᱭ᱾ ᱛᱚ ᱱᱤᱭᱟᱹ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱢᱟᱱᱚᱛ ᱢᱤᱫᱴᱟᱝ ᱴᱩᱭᱴᱟᱨ ᱤᱧ ᱧᱮᱞᱮᱫ ᱛᱟᱦᱮᱸᱫ, 2 ᱞᱟᱦᱟ ᱠᱷᱚᱱ ᱜᱮ ᱢᱤᱫᱴᱟᱝ ᱧᱮᱞᱚᱜᱚᱜ ᱠᱟᱱᱟ ᱡᱮ ᱨᱟᱥᱴᱨᱚᱯᱚᱛᱤ ᱦᱩᱭ ᱠᱟᱛᱮ, ᱨᱟᱥᱴᱨᱚᱯᱚᱛᱤ ᱫᱷᱚᱨᱢᱚ ᱱᱤᱨᱚᱯᱮᱠᱠᱷᱚ, ᱥᱮᱠᱩᱞᱟᱨ ᱠᱟᱱᱟ ᱵᱷᱟᱨᱚᱛ ᱵᱚᱨᱥᱚ, ᱚᱸᱰᱮ ᱢᱤᱫᱴᱟᱝ ᱫᱚᱨᱠᱟᱨ ᱠᱟᱱᱟ ᱫᱷᱚᱨᱢᱚ ᱱᱤᱨᱚᱯᱮᱠᱠᱷᱚ ᱨᱟᱥᱴᱨᱚ, ᱢᱤᱫᱴᱟᱝ ᱥᱚᱨᱵᱳচ্ᱪᱚ ᱯᱚᱫ ᱨᱮ ᱯᱳᱭᱞᱳ ᱨᱮᱜᱮ ᱩᱱᱤ ᱚᱞ ᱞᱮᱫᱟᱭ ᱱᱤᱝᱠᱟᱹ, ᱡᱮ ᱨᱟᱥᱴᱨᱚᱯᱚᱛᱤ ᱦᱩᱭ ᱠᱟᱛᱮ ᱤᱧᱟᱹᱜ ᱮᱵᱚᱝ ᱯᱨᱟᱛᱷᱚᱢᱤᱠ ᱠᱟᱡᱽ ᱠᱟᱱᱟ ᱦᱤᱱᱫᱩ ᱨᱟᱥᱴᱨᱚ ᱵᱮᱱᱟᱣ᱾ ᱱᱤᱭᱟᱹ ᱨᱮᱱᱟᱜ ᱵᱤᱨᱳᱫᱷᱤᱛᱟᱧ ᱢᱚᱱᱮᱭᱮᱫᱟ, ᱠᱟᱨᱚᱱ ᱚᱱᱟ ᱪᱟᱞᱟᱣ ᱠᱟᱛᱮ ᱡᱮ ᱠᱳᱱᱳ ᱢᱤᱫᱴᱟᱝ ᱫᱷᱚᱨᱢᱚ ᱤᱫᱤ ᱠᱟᱛᱮ ᱢᱤᱫᱴᱟᱝ ᱢᱤᱫᱴᱟᱝ ᱯᱟᱨᱴᱤᱠᱩᱞᱟᱨ ᱢᱤᱫᱴᱟᱝ ᱠᱟᱥᱴ ᱤᱫᱤ ᱠᱟᱛᱮ, ᱡᱟᱹᱛᱤ ᱤᱫᱤ ᱠᱟᱛᱮ ᱨᱟᱥᱴᱨᱚᱯᱚᱛᱤ ᱯᱚᱫ ᱠᱷᱚᱱ ᱱᱤᱭᱟᱹ ᱫᱚ ᱢᱚᱱᱮ ᱦᱚᱭ ᱫᱚ ᱵᱟᱝ ᱠᱟᱱᱟ᱾ ᱟᱨ ᱛᱚ ᱴᱷᱤᱠ ᱜᱮᱭᱟ᱾ ᱟᱨ ᱠᱟᱛᱷᱟ ᱩᱱᱤ ᱡᱟᱦᱟᱸ ᱟᱵᱚ ᱢᱟᱱᱚᱛᱤᱭᱟᱱ ᱡᱟᱦᱟᱸ ᱫᱷᱚᱨᱚᱢ ᱠᱳᱰ ᱡᱟᱦᱟᱸᱭ ᱚᱞ ᱟᱠᱟᱫ, ᱚᱸᱰᱮ ᱦᱤᱱᱫᱩ ᱠᱟᱫᱟᱭ᱾ ᱟᱵᱚ ᱯᱟᱹᱦᱤᱞ ᱨᱮᱱ ᱡᱟᱹᱛᱤ ᱠᱟᱱᱟ, ᱥᱮᱯᱟᱨᱮᱴᱮᱰ ᱢᱤᱫᱴᱟᱝ ᱠᱟᱱᱟ ᱵᱚᱱ, ᱢᱤᱫᱴᱟᱝ ᱫᱷᱚᱨᱚᱢ ᱢᱮᱱᱟᱜ ᱛᱟᱵᱚᱱᱟ, ᱞᱟᱹᱭ ᱞᱟᱠᱪᱟᱨ ᱢᱮᱱᱟᱜ ᱛᱟᱵᱚᱱᱟ, ᱡᱷᱚᱛᱚ ᱜᱮ ᱢᱮᱱᱟᱜᱼᱟ᱾ ᱟᱵᱚᱭᱤᱡ ᱯᱨᱚᱛᱤᱱᱤᱫᱷᱤ ᱠᱟᱱᱟᱭ ᱩᱱᱤ, ᱩᱱᱤ ᱡᱟᱹᱛᱤ ᱨᱤᱱᱤᱡ ᱯᱨᱚᱛᱤᱱᱤᱫᱷᱤᱛᱛᱚ ᱠᱟᱫᱟᱭ᱾ ᱛᱚ ᱚᱱᱠᱟᱱ ᱢᱤᱫᱴᱟᱝ ᱡᱟᱭᱜᱟ ᱨᱮ ᱡᱮ ᱢᱩᱨᱢᱩ ᱥᱟᱦᱮᱵᱟᱝ ᱡᱟᱦᱟᱸ ᱫᱷᱚᱨᱚᱢ